ᱡᱚᱦᱟᱨ ᱜᱮ ᱥᱟᱱᱟᱢ ᱠᱚ᱾ ᱟᱥᱟᱢ ᱤᱫᱤ ᱠᱟᱛᱮ ᱢᱟ ᱡᱚᱛᱚ ᱦᱚᱲ ᱵᱚᱱ ᱵᱟᱰᱟᱭ ᱟᱠᱟᱫ ᱜᱮ ᱡᱮ ᱟᱥᱟᱢ ᱨᱮ ᱪᱮᱫ ᱜᱷᱚᱴᱚᱱᱟ ᱜᱷᱚᱴᱟᱣ ᱟᱠᱟᱱᱟ, ᱟᱨ ᱟᱵᱚ ᱱᱤᱛᱚᱜ ᱵᱚᱱ ᱪᱷᱩᱴᱟᱹᱣ ᱟᱠᱟᱱᱟ ᱡᱟᱦᱟᱸ ᱟᱵᱚ ᱠᱚ ᱥᱟᱱᱛᱟᱲ ᱵᱚᱭᱦᱟ ᱵᱩᱦᱤᱱ ᱜᱚᱜᱚ ᱵᱟᱵᱟ ᱠᱚ ᱡᱟᱦᱟᱸ ᱯᱚᱨᱤᱥᱛᱷᱤᱛᱤ ᱨᱮ ᱱᱤᱛ ᱢᱮᱱᱟᱜ ᱟᱠᱟᱫ ᱠᱚᱣᱟ, ᱪᱮᱠᱟᱛᱮ ᱚᱱᱟ ᱯᱚᱨᱤᱥᱛᱷᱤᱛᱤ ᱠᱷᱚᱱᱟᱜ ᱢᱚᱡᱽ ᱡᱟᱭᱜᱟ ᱨᱮᱵᱚᱱ ᱨᱩᱣᱟᱹᱲ ᱟᱹᱜᱩ ᱠᱚᱣᱟ᱾ ᱢᱮᱱᱠᱷᱟᱱ ᱢᱤᱫ ᱦᱚᱲ ᱱᱚᱣᱟ ᱵᱟᱭ ᱠᱷᱚᱡᱚᱜ ᱠᱟᱱᱟ᱾ ᱚᱸᱰᱮᱱ ᱠᱚ ᱟᱵᱚᱭᱤᱡ ᱥᱟᱱᱛᱟᱲ ᱵᱚᱭᱦᱟ ᱵᱩᱦᱤᱱ ᱥᱮ ᱜᱚᱜᱚ ᱵᱟᱵᱟ ᱠᱚ ᱡᱟᱛᱮ ᱢᱚᱡᱽ ᱡᱟᱭᱜᱟ ᱛᱮ ᱵᱟᱠᱚ ᱨᱩᱣᱟᱹᱲ ᱦᱤᱡᱩᱜᱚᱜ, ᱚᱱᱠᱟ ᱜᱮ ᱡᱟᱛᱮ ᱟᱨᱦᱚᱸ ᱵᱟᱹᱲᱤᱡ ᱯᱚᱨᱤᱥᱛᱷᱤᱛᱤ ᱨᱮ ᱡᱟᱛᱮ ᱠᱚ ᱪᱟᱞᱟᱜ, ᱢᱤᱫ ᱦᱚᱲ ᱵᱟᱭ ᱠᱷᱚᱡᱚᱜ ᱠᱟᱱᱟ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱫᱤᱞᱤᱯ ᱥᱚᱨᱮᱱ᱾ ᱚᱱᱟ ᱨᱮᱜᱮ ᱨᱚᱲ ᱢᱮ ᱦᱟᱸᱜ᱾ ᱛᱚ ᱛᱩᱨᱚᱱᱛ ᱮᱠᱥᱚᱱ ᱠᱚ ᱦᱟᱛᱟᱣ ᱠᱮᱭᱟ᱾ ᱢᱮᱱᱠᱷᱟᱱ ᱱᱩᱭ ᱚᱠᱚᱭ ᱫᱚ ᱠᱟᱱᱟᱭ? ᱫᱤᱞᱤᱯ ᱥᱚᱨᱮᱱ᱾ ᱱᱩᱭ ᱪᱮᱛᱟᱱ ᱨᱮᱫᱚ FIR ᱫᱚ ᱵᱟᱠᱚ ᱮᱢ ᱫᱟᱲᱮᱭᱟᱜ ᱠᱟᱱᱟ ᱥᱮ ᱵᱟᱠᱚ ᱫᱟᱨᱡᱽ ᱫᱟᱲᱮᱭᱟᱜ ᱠᱟᱱᱟ᱾ ᱛᱚ ᱛᱷᱚᱲᱟ ᱜᱟᱱ ᱠᱟᱛᱷᱟ ᱡᱩᱫᱤ ᱟᱯᱱᱟᱨ ᱨᱚᱲ ᱞᱮᱠᱷᱟᱡ ᱟᱵᱚᱨᱮᱱ ᱦᱚᱲ ᱜᱮ ᱦᱟᱸᱜ ᱠᱚ ᱥᱟᱥᱟᱵᱼᱟ᱾ ᱟᱨ ᱚᱱᱟ ᱫᱚ ᱤᱥᱟᱹᱭ ᱦᱚᱲ, ᱚᱠᱚᱭ ᱫᱚ ᱥᱟᱹᱨᱤ ᱟᱹᱠᱤᱞ ᱟᱯᱳᱞᱚᱡᱤᱥᱴᱤᱠ, ᱩᱱᱤ ᱠᱤ ᱠᱟᱛᱷᱟᱭ ᱥᱟᱵ ᱠᱮᱭᱟ? ᱢᱮᱱᱠᱷᱟᱱ ᱱᱤᱛᱚᱜ ᱟᱵᱚ ᱵᱚᱱ ᱧᱮᱞ ᱫᱟᱲᱮᱭᱟᱜ ᱠᱟᱱᱟ ᱟᱨ ᱪᱮᱫ, ᱛᱚ ᱱᱤᱛᱚᱜ ᱚᱠᱚᱭ ᱫᱚ ᱠᱟᱱᱟᱭ ᱦᱟᱸᱜ ᱫᱤᱞᱤᱯ ᱥᱚᱨᱮᱱ᱾ ᱛᱚ ᱱᱩᱭ ᱞᱟᱹᱜᱤᱫ ᱫᱚ ᱦᱚᱲ ᱵᱟᱠᱚ ᱩᱰᱩᱠᱚᱜ ᱠᱟᱱᱟ ᱡᱮ ᱵᱚᱞᱮ ᱱᱩᱭ ᱤᱥᱟᱹᱭ ᱦᱚᱲᱟᱜ ᱵᱤᱨᱩᱫᱽ ᱨᱮ ᱢᱤᱫ ᱵᱟᱨ ᱥᱮ ᱯᱩᱨᱟᱹᱭ ᱞᱟᱹᱭ ᱦᱚᱪᱚᱭᱮ ᱠᱟᱱ᱾ ᱛᱚ ᱱᱩᱭ ᱞᱟᱹᱜᱤᱫ ᱮᱠᱥᱚᱱ ᱵᱟᱠᱚ ᱦᱟᱛᱟᱣᱮᱫ ᱠᱟᱱᱟ ᱟᱨ ᱨᱤᱯᱞᱟᱭ ᱵᱟᱠᱚ ᱮᱢᱟᱭ ᱠᱟᱱᱟ᱾ ᱟᱨ ᱨᱤᱯᱞᱟᱭ ᱠᱚ ᱮᱢᱟᱭ ᱠᱟᱱ ᱠᱷᱟᱱ ᱚᱱᱮ ᱚᱱᱠᱟ ᱪᱮᱫ ᱞᱮᱠᱟ ᱟᱠᱚ ᱜᱮᱠᱚ ᱫᱷᱟᱢᱠᱟᱣ ᱦᱚᱪᱚᱜ ᱠᱟᱱᱟ᱾ ᱟᱨ ᱟᱯᱱᱟᱨ ᱨᱚᱲ ᱤᱫᱤ ᱢᱮ ᱦᱟᱸᱜ, ᱢᱮᱱᱠᱷᱟᱱ ᱛᱩᱨᱟᱹᱱᱛ ᱠᱚ ᱩᱰᱩᱠ ᱠᱚᱜᱼᱟ᱾ ᱛᱚ ᱥᱟᱱᱟᱢ ᱠᱚ ᱡᱤᱥᱩ ᱢᱟᱨᱟᱝ, ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫᱴᱮᱡ ᱵᱷᱤᱰᱤᱭᱳ ᱥᱟᱯᱲᱟᱣ ᱠᱟᱛᱮ ᱦᱮᱡ ᱠᱟᱱᱟ, ᱢᱤᱫ ᱦᱚᱲ ᱤᱫᱤ ᱠᱟᱛᱮ, ᱢᱟᱱᱮ ᱟᱥᱟᱢ ᱨᱮ ᱤᱫᱤ ᱠᱟᱛᱮ, ᱚᱠᱚᱭ ᱫᱚ ᱠᱟᱱᱟᱭ ᱫᱤᱯᱚᱠ ᱦᱟᱸᱥᱫᱟ᱾ ᱩᱱᱤ ᱫᱚ ᱟᱥᱟᱢ ᱨᱮᱭᱟᱜ ᱡᱟᱦᱟᱸ ᱫᱚ ᱯᱳᱥᱴ ᱚᱯᱷᱤᱥ ᱠᱟᱨᱤᱜᱟᱸᱣ ᱟᱨ ᱟᱛᱳ ᱫᱚ ᱠᱟᱱᱟ ᱜᱟᱹᱣᱨᱤᱱᱚᱜᱚᱨ ᱮᱞᱟᱠᱟ ᱨᱮ ᱡᱟᱦᱟᱸ ᱜᱷᱚᱴᱚᱱᱟ ᱦᱩᱭ ᱞᱮᱱ, ᱛᱚ ᱚᱸᱰᱮ ᱤᱫᱤ ᱠᱟᱛᱮ ᱢᱤᱫ ᱦᱚᱲ ᱚᱠᱚᱭ ᱫᱚ ᱠᱟᱱᱟᱭ ᱱᱩᱭ ᱫᱤᱯᱚᱠ ᱦᱟᱸᱥᱫᱟ, ᱟᱨ ᱚᱠᱚᱭ ᱫᱚ ᱚᱱᱠᱟ ᱜᱮ ᱢᱮᱱᱟᱜ ᱠᱚᱣᱟ, ᱮᱠᱴᱚᱨ ᱠᱚ ᱢᱮᱱᱟᱜ ᱠᱚᱣᱟ᱾ ᱛᱚ ᱩᱱᱠᱩ ᱫᱚ, ᱩᱱᱠᱩ ᱢᱟᱱᱮ ᱡᱟᱦᱟᱸ ᱠᱚ ᱥᱟᱥᱤᱛᱚᱜ ᱠᱟᱱᱟ, ᱡᱟᱦᱟᱸ ᱫᱩᱠ ᱦᱟᱨᱠᱮᱛ ᱠᱚ ᱥᱟᱦᱟᱣᱮᱫ ᱠᱟᱱᱟ, ᱚᱸᱰᱮ ᱠᱚ ᱛᱤᱱᱟᱹᱜ ᱦᱚᱲ ᱠᱚ ᱥᱟᱦᱟᱣᱮᱫ ᱠᱟᱱ, ᱩᱱᱠᱩ ᱡᱚᱛᱚ ᱦᱚᱲ ᱩᱯᱚᱨ ᱨᱮ, ᱢᱟᱱᱮ ᱩᱱᱠᱩ ᱡᱚᱛᱚ ᱦᱚᱲ ᱤᱭᱟᱹᱛᱮ ᱩᱱᱠᱩ ᱫᱚ ᱪᱮᱫ ᱠᱚ ᱪᱮᱠᱟᱭᱮᱫ ᱠᱟᱱᱟ, ᱡᱮ ᱜᱚᱲᱚ ᱜᱚᱯᱚᱲᱚ ᱠᱚ ᱮᱢᱚᱜ ᱠᱟᱱᱟ ᱥᱮ ᱠᱚ ᱮᱢᱟᱣᱟᱠᱚ ᱠᱟᱱᱟ᱾ ᱟᱨᱦᱚᱸ ᱥᱟᱶ ᱥᱟᱶᱛᱮ ᱚᱠᱟ ᱫᱚ ᱵᱮᱝᱜᱚᱞ ᱠᱷᱚᱱ ᱥᱮ ᱠᱳᱞᱠᱟᱛᱟ ᱥᱮ ᱮᱴᱟᱜ ᱡᱟᱭᱜᱟ ᱨᱮᱦᱚᱸ ᱚᱱᱮ ᱚᱱᱠᱟ ᱜᱮ ᱥᱚᱫᱚᱨ ᱮᱱᱟ᱾ ᱟᱥᱟᱢ ᱨᱮ ᱡᱟ ᱜᱷᱚᱴᱚᱱᱟ ᱦᱩᱭᱩᱜ ᱠᱟᱱ, ᱢᱤᱪᱟᱹᱫ ᱛᱩᱞᱩᱡ ᱡᱟ ᱜᱷᱚᱴᱚᱱᱟ ᱦᱩᱭᱩᱜ ᱠᱟᱱ, ᱛᱚ ᱚᱱᱟ ᱠᱚ ᱧᱮᱞᱛᱮ ᱟᱵᱚ ᱜᱚᱴᱟ ᱴᱟᱺᱰᱤ ᱠᱷᱚᱱ ᱜᱚᱲᱚ ᱵᱚᱱ ᱧᱟᱢᱮᱫ ᱠᱟᱱᱟ᱾ ᱢᱮᱱᱠᱷᱟᱱ ᱜᱚᱲᱚ ᱵᱚᱱ ᱧᱟᱢᱮᱫ ᱠᱟᱱᱟ, ᱢᱮᱱᱠᱷᱟᱱ ᱱᱚᱣᱟ ᱛᱟᱞᱟᱨᱮ ᱠᱤᱪᱷᱩ ᱜᱟᱱ ᱦᱚᱲ ᱢᱮᱱᱟᱜ ᱠᱚᱣᱟ, ᱟᱨ ᱩᱱᱠᱩ ᱫᱚ ᱠᱷᱟᱹᱞᱤ ᱫᱷᱚᱨᱚᱢ ᱵᱤᱨᱩᱫᱷ, ᱢᱟᱱᱮ ᱤᱥᱟᱹᱭ ᱫᱷᱚᱨᱚᱢ ᱫᱚ ᱦᱟᱝᱠᱟᱱ ᱜᱮᱭᱟ, ᱠᱟᱱᱵᱟᱨ ᱫᱷᱚᱨᱚᱢ ᱠᱟᱱᱟ, ᱟᱨ ᱤᱭᱟᱹ ᱫᱷᱚᱨᱚᱢ ᱠᱟᱱᱟ, ᱵᱤᱫᱮᱥ ᱫᱷᱚᱨᱚᱢ ᱠᱟᱱᱟ, ᱩᱱᱠᱩ ᱟᱵᱚ ᱠᱷᱚᱱ ᱠᱚ ᱩᱰᱩᱠ ᱟᱠᱟᱱᱟ, ᱩᱱᱠᱩ ᱫᱚ ᱡᱟᱦᱮᱨ ᱛᱷᱟᱱ ᱢᱟᱺᱡᱷᱤ ᱛᱷᱟᱱ ᱵᱟᱠᱚ ᱠᱩᱥᱤᱭᱟᱜᱼᱟ, ᱩᱱᱠᱩ ᱫᱚ ᱩᱱᱠᱩ ᱵᱚᱸᱜᱟ ᱵᱩᱨᱩ ᱠᱚ ᱞᱮᱵᱮᱫ ᱞᱚᱴᱚᱢ ᱠᱟᱜ ᱠᱚᱣᱟ, ᱟᱨ ᱩᱱᱠᱩ ᱫᱚ ᱮᱴᱟᱜ ᱫᱷᱚᱨᱚᱢ ᱠᱚ ᱟᱯᱱᱟᱨ ᱠᱟᱫᱟ᱾ ᱩᱱᱠᱩ ᱫᱚ ᱛᱷᱚᱲᱟ ᱜᱟᱱ ᱦᱚᱸ ᱵᱟᱠᱚ ᱫᱟᱭᱟᱜ ᱠᱟᱱᱟ᱾ ᱢᱮᱱᱠᱷᱟᱱ ᱡᱟᱹᱛ ᱤᱫᱤ ᱠᱟᱛᱮ ᱢᱤᱫ ᱵᱟᱨ ᱴᱩᱠᱨᱟᱹ ᱵᱚᱞᱮ ᱠᱚ ᱜᱚᱲᱚ ᱟᱵᱚᱱᱟ, ᱚᱱᱟ ᱫᱚ ᱵᱟᱝ, ᱚᱱᱟ ᱫᱚ ᱵᱟᱝ, ᱮᱠᱟᱞ ᱜᱮ ᱚᱱᱟ ᱫᱚ ᱵᱟᱠᱚ ᱨᱚᱲ ᱛᱤᱭᱳᱜ ᱠᱟᱱᱟ᱾ ᱢᱮᱱᱠᱷᱟᱱ ᱱᱩᱭ ᱚᱠᱚᱭ ᱫᱚ ᱠᱟᱱᱟᱭ ᱫᱤᱞᱤᱯ ᱥᱚᱨᱮᱱ, ᱥᱩᱠᱩᱢᱟᱨ ᱦᱮᱢᱵᱨᱚᱢ ᱟᱨ ᱠᱷᱮᱞᱟ ᱢᱩᱨᱢᱩ ᱟᱨ ᱚᱱᱠᱟ ᱜᱮ ᱢᱮᱱᱟᱜ ᱠᱚᱣᱟ, ᱚᱠᱚᱭ ᱫᱚ ᱱᱤᱛᱚᱜ ᱤᱥᱟᱹᱭ ᱫᱷᱚᱨᱚᱢ ᱵᱤᱨᱩᱫᱽ ᱨᱮ ᱟᱹᱰᱤ ᱡᱳᱨᱫᱟᱨ ᱠᱚ ᱵᱤᱨᱩᱫᱷᱮᱫ ᱠᱟᱱᱟ᱾ ᱡᱟᱹᱥᱛᱤ ᱠᱟᱛᱮ ᱵᱚᱱ ᱧᱮᱞ ᱞᱮᱠᱷᱟᱡ ᱱᱩᱭ ᱚᱠᱚᱭ ᱫᱤᱞᱤᱯ ᱥᱚᱨᱮᱱ, ᱱᱟᱢᱵᱟᱨ 2 ᱨᱮ ᱦᱩᱭᱩᱜ ᱠᱟᱱᱟ ᱥᱩᱠᱩᱢᱟᱨ ᱦᱮᱢᱵᱨᱚᱢ, ᱱᱟᱢᱵᱟᱨ 3 ᱨᱮ ᱦᱩᱭᱩᱜ ᱠᱟᱱᱟᱭ ᱠᱷᱮᱞᱟ ᱢᱩᱨᱢᱩ᱾ ᱱᱩᱠᱩ ᱫᱚ ᱡᱟᱣᱜᱮ ᱫᱷᱚᱨᱚᱢ ᱠᱚ ᱵᱤᱨᱩᱫᱷ ᱵᱟᱲᱟᱭᱟ᱾ ᱟᱫᱚ ᱛᱮᱦᱮᱧ ᱫᱚ ᱩᱱᱠᱤᱱ ᱵᱟᱨ ᱦᱚᱲ ᱨᱤᱯᱞᱟᱭ ᱫᱚ ᱵᱟᱵᱚᱱ ᱮᱢᱟ ᱠᱤᱱ ᱠᱟᱱᱟ, ᱚᱠᱚᱭ ᱫᱚ ᱥᱩᱠᱩᱢᱟᱨ ᱦᱮᱢᱵᱨᱚᱢ ᱟᱨ ᱠᱷᱮᱞᱟ ᱢᱩᱨᱢᱩ, ᱱᱩᱠᱤᱱ ᱫᱚ ᱵᱟᱵᱚᱱ ᱮᱢᱟ ᱠᱤᱱᱟ᱾ ᱱᱚᱰᱮ ᱚᱠᱚᱭ ᱫᱚ ᱠᱟᱱᱟᱭ ᱫᱤᱞᱤᱯ ᱥᱚᱨᱮᱱ, ᱛᱚ ᱱᱩᱭ ᱜᱮ ᱱᱟᱢᱵᱟᱨ 1 ᱨᱮ ᱢᱟᱱᱮ ᱨᱟᱠᱟᱵ ᱠᱟᱱᱟᱭ, ᱢᱟᱱᱮ ᱩᱱᱤ ᱜᱮ ᱡᱳᱨᱫᱟᱨ ᱛᱮ ᱵᱤᱨᱩᱫᱷᱮᱫ ᱠᱟᱱᱟ, ᱛᱚ ᱩᱱᱤ ᱜᱮ ᱨᱤᱯᱞᱟᱭ ᱵᱚᱱ ᱮᱢᱟᱭ ᱠᱟᱱᱟ᱾ ᱛᱚ ᱩᱱᱤ ᱦᱚᱲ ᱪᱮᱫ ᱠᱟᱛᱷᱟᱭ ᱨᱚᱲ ᱦᱚᱪᱚ ᱠᱟᱫᱟ ᱟᱨ ᱥᱟᱶ ᱥᱟᱶᱛᱮ ᱱᱩᱭ ᱫᱤᱯᱚᱠ ᱦᱟᱸᱥᱫᱟ ᱦᱚᱸ ᱪᱮᱫ ᱮ ᱨᱚᱲ ᱦᱚᱪᱚ ᱠᱟᱫᱟ, ᱛᱚ ᱫᱤᱯᱚᱠ ᱦᱟᱸᱥᱫᱟ ᱩᱱᱤ ᱪᱮᱫ ᱮ ᱨᱤᱯᱞᱟᱭ ᱨᱩᱣᱟᱹᱲ ᱠᱟᱣᱫᱮᱭᱟ, ᱛᱚ ᱚᱱᱟ ᱵᱟᱵᱚᱛ ᱨᱮ ᱛᱮᱦᱮᱧ ᱟᱯᱮ ᱵᱷᱤᱰᱤᱭᱳᱧ ᱫᱮᱠᱷᱟᱣ ᱟᱯᱮ ᱠᱟᱱᱟ, ᱡᱮ ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞ ᱛᱟᱵᱚᱱᱟ᱾ ᱠᱤᱪᱷᱩ ᱫᱤᱱ ᱞᱟᱦᱟ ᱨᱮ ᱵᱷᱤᱰᱤᱭᱳ ᱦᱚᱸᱧ ᱵᱮᱱᱟᱣ ᱞᱮᱫ ᱜᱮᱭᱟ ᱱᱩᱭ ᱤᱫᱤ ᱠᱟᱛᱮ, ᱟᱨ ᱯᱚᱨᱤᱥᱠᱟᱨ ᱚᱱᱟᱨᱤᱧ ᱠᱞᱤᱭᱟᱨ ᱞᱮᱫᱟ ᱡᱮ ᱱᱩᱭ ᱫᱚ ᱥᱟᱹᱨᱤᱜᱮ ᱵᱟᱭ ᱠᱷᱚᱡᱚᱜ ᱠᱟᱱᱟ᱾ ᱟᱨ ᱢᱮᱱᱠᱷᱟᱱ ᱩᱱᱤ ᱟᱨᱦᱚᱸ ᱵᱷᱤᱰᱤᱭᱳ ᱟᱹᱜᱩ ᱠᱮᱫᱟ, ᱤᱧ ᱱᱤᱭᱮᱛᱮ ᱨᱤᱯᱞᱟᱭ ᱵᱷᱤᱰᱤᱭᱳ ᱵᱚᱞᱮ ᱟᱹᱜᱩ ᱠᱮᱫᱟ, ᱟᱨ ᱤᱧᱮ ᱢᱮᱛᱟᱹᱧ ᱠᱟᱱᱟᱭ ᱡᱮ ᱱᱩᱭ ᱫᱚ ᱤᱥᱟᱹᱭ ᱠᱟᱱᱟᱭ᱾ ᱛᱟᱨᱯᱚᱨ ᱫᱚᱥᱟᱨ ᱠᱟᱛᱷᱟ ᱫᱚᱭ ᱞᱟᱹᱭᱟᱹᱧ ᱠᱟᱱᱟ, ᱫᱚᱥᱟᱨ ᱠᱟᱛᱷᱟ ᱟᱭᱟᱜ ᱚᱱᱟ ᱵᱷᱤᱰᱤᱭᱳ ᱨᱮ ᱢᱮᱱᱫᱟ ᱡᱮ ᱤᱧ ᱵᱚᱞᱮ ᱩᱱᱤ ᱫᱟᱞ ᱛᱚᱞ ᱠᱚᱨᱮᱱᱟᱜ ᱫᱷᱚᱢᱠᱤᱧ ᱮᱢᱟᱭ ᱠᱟᱱᱟ, ᱢᱟᱱᱮ ᱫᱷᱚᱢᱠᱤᱧ ᱮᱢᱟᱣᱟᱫᱮᱭᱟ᱾ ᱛᱚ ᱱᱚᱣᱟ ᱠᱤᱱ ᱵᱟᱨᱭᱟ ᱯᱚᱭᱮᱱᱴ ᱜᱮ ᱚᱸᱰᱮ ᱫᱚ ᱨᱟᱠᱟᱵ ᱠᱮᱫᱟ ᱵᱷᱤᱰᱤᱭᱳ ᱨᱮ᱾ ᱛᱚ ᱤᱧ ᱚᱱᱟ ᱵᱷᱤᱰᱤᱭᱳ ᱨᱮ ᱪᱮᱫ ᱤᱧ ᱨᱚᱲ ᱞᱮᱫᱟ, ᱚᱱᱟ ᱡᱟᱹᱱᱤᱡ ᱩᱱᱤ ᱡᱩᱫᱤ ᱵᱷᱤᱰᱤᱭᱳ ᱵᱟᱯᱮ ᱧᱮᱞ ᱟᱠᱟᱫ ᱠᱷᱟᱡ, ᱢᱤᱫ ᱫᱷᱟᱣ ᱱᱚᱣᱟ ᱵᱷᱤᱰᱤᱭᱳ ᱨᱮ ᱟᱨᱦᱚᱸ ᱫᱚᱦᱲᱟ ᱛᱤᱧ ᱞᱟᱹᱭ ᱠᱟᱜ ᱠᱟᱱᱟ᱾ ᱩᱱᱤ ᱫᱚᱧ ᱢᱮᱛᱟ ᱫᱮ ᱛᱟᱦᱮᱱᱚᱜᱼᱟ ᱡᱮ ᱟᱢᱟᱜ ᱥᱚᱝᱵᱤᱫᱷᱟᱱ ᱚᱫᱷᱤᱠᱟᱨ ᱢᱮᱱᱟᱜ ᱟᱠᱟᱫᱟ, ᱟᱢ ᱫᱷᱚᱨᱢᱚᱢ ᱵᱟᱧᱪᱟᱣᱮᱫ ᱠᱟᱱᱟ, ᱟᱢᱟᱜ ᱫᱷᱚᱨᱢᱚ ᱱᱤᱭᱮ ᱟᱢᱮᱢ ᱨᱚᱲᱮᱫ ᱠᱟᱱᱟ᱾ ᱚᱠᱚᱭ ᱮᱴᱟᱜ ᱫᱷᱚᱨᱚᱢ ᱨᱮ ᱠᱚᱱᱵᱷᱟᱨᱴᱚᱜ ᱠᱟᱱ, ᱪᱟᱞᱟᱜ ᱠᱟᱱ, ᱩᱱᱤᱭᱟᱜ ᱦᱚᱸ ᱥᱚᱝᱵᱤᱫᱷᱟᱱ ᱚᱫᱷᱤᱠᱟᱨ ᱢᱮᱱᱟᱜ ᱟᱠᱟᱫ ᱛᱟᱭᱟ᱾ ᱛᱚ ᱱᱤᱛᱚᱝ ᱡᱟᱦᱟᱱᱟᱜ ᱜᱮ ᱦᱩᱭᱩᱜ ᱠᱟᱱᱟ, ᱡᱟᱦᱟᱱᱟᱜ ᱜᱮ ᱪᱤᱠᱟᱹᱜ ᱠᱟᱱᱟ, ᱠᱤᱱᱛᱩ ᱢᱮᱱᱠᱷᱟᱱ ᱱᱤᱛᱚᱝ ᱟᱥᱟᱢ ᱨᱮᱱ ᱟᱵᱚ ᱠᱚ ᱥᱟᱱᱛᱟᱲ ᱠᱟᱱ ᱜᱮᱭᱟ ᱠᱚ ᱛᱚ, ᱯᱟᱹᱦᱤᱞ ᱩᱯᱨᱩᱢ ᱫᱚ ᱠᱟᱱ ᱛᱟᱵᱚᱱᱟ ᱥᱟᱱᱛᱟᱲ ᱠᱟᱱᱟ ᱵᱚ ᱟᱵᱚ᱾ ᱛᱚ ᱛᱤᱦᱤᱧ ᱩᱱᱠᱩ ᱡᱩᱫᱤ ᱠᱚ ᱠᱚᱱᱵᱷᱟᱨᱴ ᱠᱟᱱᱟ, ᱵᱷᱟᱜᱮ ᱠᱟᱛᱷᱟ, ᱠᱚᱱᱵᱷᱟᱨᱴ ᱠᱟᱱᱟ ᱠᱚ, ᱢᱮᱱᱠᱷᱟᱱ ᱟᱢᱮᱢ ᱢᱮᱱᱫᱟ ᱮᱠᱫᱚᱢ ᱜᱚᱲᱚ ᱜᱮ ᱵᱟᱝ ᱠᱟᱱᱟ᱾ ᱢᱮᱱᱠᱷᱟᱱ ᱡᱟᱦᱟᱸᱭ ᱠᱚ ᱪᱷᱩᱴᱟᱹᱣ ᱠᱟᱱᱟ, ᱡᱟᱦᱟᱸᱭ ᱠᱚ ᱢᱳᱴᱤᱵᱷᱮᱴ ᱠᱟᱱᱟ, ᱵᱟᱝ ᱜᱚᱲᱚ ᱠᱚᱣᱟ ᱵᱚᱱ, ᱟᱢ ᱩᱱᱠᱩᱢ ᱰᱤᱢᱳᱴᱤᱵᱷᱮᱴ ᱮᱫ ᱠᱚᱣᱟ᱾ ᱠᱤ ᱚᱸᱰᱮ ᱠᱤ ᱠᱷᱟᱹᱞᱤ ᱮᱠᱮᱱ ᱟᱵᱚᱭ ᱱᱩᱠᱩ ᱤᱥᱟᱹᱭ ᱵᱚᱭᱦᱟ ᱠᱚᱜᱮ ᱢᱮᱱᱟᱜ ᱟᱠᱟᱫ ᱠᱚᱣᱟ? ᱪᱮ ᱮᱴᱟᱜ ᱫᱷᱚᱨᱚᱢ ᱨᱮᱱ ᱫᱚ ᱵᱟᱹᱱᱩᱜ ᱟᱠᱟᱫ ᱠᱚᱣᱟ? ᱟᱨ ᱟᱵᱚ ᱥᱟᱱᱛᱟᱲᱟᱜ ᱡᱟᱦᱟᱸ ᱯᱨᱚᱠᱨᱤᱛᱤᱜᱚᱛᱚ ᱫᱷᱚᱨᱢᱚ ᱢᱮᱱᱟᱜ ᱟᱠᱟᱫ ᱛᱟᱵᱚᱱᱟ, ᱚᱱᱟ ᱫᱷᱚᱨᱚᱢ ᱨᱮᱱ ᱠᱤ ᱚᱸᱰᱮ ᱫᱚ ᱵᱟᱹᱱᱩᱜ ᱟᱠᱟᱫ ᱠᱚᱣᱟ? ᱡᱩᱫᱤ ᱚᱸᱰᱮ 50% ᱤᱧ ᱢᱟᱱᱟᱣ ᱠᱮᱫᱟ ᱱᱩᱠᱩ ᱤᱥᱟᱹᱭ ᱠᱚ ᱢᱮᱱᱟᱜ ᱟᱠᱟᱫ ᱠᱚᱣᱟ, 50% ᱫᱚ ᱟᱵᱚ ᱠᱚᱨᱮᱱ ᱦᱚᱸ ᱢᱮᱱᱟᱜ ᱟᱠᱟᱫ ᱠᱚᱜᱮᱭᱟ᱾ ᱢᱤᱫ ᱦᱚᱲ ᱵᱚᱞᱮ ᱟᱢᱮ ᱢᱮᱥᱮᱡᱽ ᱟᱢ ᱠᱟᱱᱟ ᱡᱮ ᱚᱸᱰᱮᱱ ᱠᱚᱫᱚ 90% ᱠᱚ ᱤᱥᱟᱹᱭ ᱠᱟᱱᱟ, ᱩᱱᱤ ᱢᱤᱫ ᱦᱚᱲᱟᱜ ᱠᱟᱛᱷᱟ ᱛᱮᱢ ᱯᱟᱹᱛᱭᱟᱹᱣ ᱮᱱᱟ ᱟᱢ ᱫᱚ? ᱟᱢ ᱠᱤᱢ ᱪᱟᱞᱟᱣ ᱠᱟᱱᱟ ᱯᱷᱤᱞᱰ ᱨᱮᱢ ᱧᱮᱞ ᱟᱹᱜᱩ ᱟᱠᱟᱫᱟ? ᱵᱟᱢ ᱧᱮᱞ ᱟᱹᱜᱩ ᱟᱠᱟᱫᱟ᱾ ᱛᱚ ᱟᱵᱚ ᱱᱚᱣᱟ ᱯᱚᱨᱤᱥᱛᱷᱤᱛᱤ ᱨᱮ ᱩᱱᱠᱩ ᱫᱚ ᱜᱚᱲᱚ ᱮᱠᱟᱞ ᱛᱮᱜᱮ ᱫᱚᱨᱠᱟᱨ ᱠᱟᱱᱟ᱾ ᱵᱟᱵᱚᱱ ᱧᱮᱞᱟ ᱱᱤᱛ ᱫᱚ ᱡᱮ ᱚᱠᱚᱭ ᱪᱮᱫ ᱫᱷᱚᱨᱚᱢ ᱨᱮᱭ ᱪᱟᱞᱟᱣ ᱠᱟᱱᱟ, ᱵᱟᱭ ᱪᱟᱞᱟᱣ ᱠᱟᱱᱟ᱾ ᱟᱵᱚ ᱢᱟᱹᱱᱢᱤ ᱠᱟᱱᱟ ᱵᱚᱱ, ᱟᱨ ᱟᱵᱚᱣᱟᱜ ᱯᱨᱚᱛᱷᱚᱢ ᱯᱟᱹᱦᱤᱞ ᱢᱤᱫᱴᱮᱱ ᱫᱷᱚᱨᱢᱚ ᱠᱟᱱ ᱛᱟᱵᱚᱱᱟ, ᱡᱟᱦᱟᱸ ᱫᱚ ᱟᱨ ᱢᱤᱫᱴᱮᱱ ᱢᱟᱹᱱᱢᱤ ᱵᱚᱱ ᱜᱚᱲᱚ ᱟᱭᱟ᱾ ᱤᱧ ᱫᱚ ᱱᱚᱣᱟ ᱜᱤᱧ ᱢᱮᱱᱟ᱾ ᱛᱚ ᱟᱢ ᱞᱮᱠᱟᱱ ᱯᱟᱜᱽᱞᱟ ᱱᱤᱭᱮᱛᱮ ᱵᱷᱤᱰᱤᱭᱳ ᱵᱟᱝ ᱵᱮᱱᱟᱣ ᱜᱮ ᱴᱷᱤᱠᱟ᱾ ᱤᱧ ᱵᱷᱤᱰᱤᱭᱳ ᱨᱮᱧ ᱢᱮᱱ ᱠᱮᱫᱟ ᱢᱤᱫ ᱠᱟᱛᱷᱟ, ᱟᱨ ᱢᱤᱫ ᱠᱟᱛᱷᱟᱧ ᱵᱩᱡᱷᱟᱹᱣ ᱦᱚᱪᱚ ᱨᱮᱱᱟᱜ ᱤᱧ ᱪᱮᱥᱴᱟ ᱠᱮᱫᱟ, ᱢᱮᱱᱠᱷᱟᱱ ᱟᱢ ᱚᱱᱟ ᱮᱴᱟᱜ ᱵᱷᱟᱵᱮᱢ ᱦᱟᱛᱟᱣ ᱠᱮᱫᱟ, ᱮᱴᱟᱜ ᱮᱝᱜᱮᱞ ᱛᱮᱢ ᱦᱟᱛᱟᱣ ᱠᱮᱫᱟ᱾ ᱛᱚ ᱟᱢ ᱥᱚᱸᱜᱮ ᱵᱚᱠᱟᱣ ᱠᱟᱛᱮ ᱵᱮᱠᱟᱨ ᱯᱷᱟᱞᱛᱩ ᱜᱮᱭᱟ᱾ ᱟᱨ ᱟᱢ ᱱᱤᱭᱮᱛᱮ ᱡᱩᱫᱤ ᱤᱧᱟᱹᱜ ᱨᱚᱲ ᱨᱮᱱᱟᱜ ᱢᱮᱱᱟᱜ ᱠᱷᱟᱡ, ᱰᱟᱭᱨᱮᱠᱴ ᱯᱷᱳᱱ ᱛᱮ ᱥᱚᱨᱟᱥᱚᱨᱤᱧ ᱨᱚᱲᱟ᱾ ᱱᱤᱝᱠᱟ ᱫᱚ ᱦᱟᱸᱜ ᱵᱷᱤᱰᱤᱭᱳ ᱵᱮᱱᱟᱣ ᱠᱟᱛᱮ ᱯᱟᱵᱽᱞᱤᱠ ᱠᱚ ᱡᱟᱦᱟᱸᱭ ᱤᱧ ᱠᱚ ᱯᱷᱚᱞᱳ ᱠᱟᱹᱫᱤᱧ, ᱩᱱᱠᱩ ᱠᱚᱣᱟᱜ ᱥᱚᱢᱚᱭ, ᱱᱚᱣᱟ ᱯᱷᱟᱞᱛᱩ ᱡᱤᱱᱤᱥ ᱨᱮ ᱩᱱᱠᱩᱣᱟᱜ ᱥᱚᱢᱚᱭ ᱦᱚᱸ ᱵᱟᱹᱧ ᱱᱚᱥᱴᱚᱭᱟ᱾ ᱟᱨ ᱦᱮᱸ, ᱵᱷᱤᱰᱤᱭᱳ ᱨᱮᱢ ᱢᱮᱱᱮᱫ ᱠᱟᱱᱟ ᱡᱮ ᱟᱢ ᱤᱧ ᱫᱟᱞ ᱛᱚᱞ ᱠᱚᱨᱮᱱᱟᱜ ᱫᱷᱚᱢᱠᱤᱧ ᱮᱢ ᱟᱠᱟᱫ ᱢᱮᱭᱟ᱾ ᱛᱚ ᱢᱮᱱᱠᱷᱟᱱ ᱵᱷᱤᱰᱤᱭᱳ ᱨᱮ ᱤᱱᱟᱹᱜ ᱜᱟᱱ ᱵᱷᱟᱜᱤ ᱵᱷᱟᱜᱤ ᱡᱤᱱᱤᱥᱤᱧ ᱢᱮᱱ ᱟᱠᱟᱫᱼᱟ, ᱟᱢ ᱚᱱᱟ ᱫᱟᱞ ᱛᱚᱞ ᱨᱮᱱᱟᱜ ᱠᱟᱛᱷᱟ ᱜᱮ ᱦᱟᱸᱜ ᱚᱸᱰᱮ ᱠᱷᱚᱱ ᱨᱟᱠᱟᱵ ᱠᱟᱛᱮ ᱟᱢᱟᱜ ᱵᱷᱤᱰᱤᱭᱳ ᱨᱮᱢ ᱡᱚᱲᱟᱣ ᱟᱠᱟᱫᱟ᱾ ᱱᱤᱛᱚᱝ ᱚᱰᱤᱭᱮᱱᱥ ᱠᱚᱠᱚ ᱢᱚᱱᱮᱭᱮᱫ ᱠᱟᱱᱟ, ᱤᱧᱟᱹᱜ ᱡᱩᱫᱤ ᱵᱷᱤᱰᱤᱭᱳ ᱵᱟᱠᱚ ᱧᱮᱞ ᱠᱟᱜ ᱠᱷᱟᱡ, ᱩᱱᱠᱩ ᱠᱚ ᱢᱚᱱᱮᱭᱮᱫ ᱠᱟᱱᱟ, ᱦᱮᱸ, ᱫᱤᱯᱚᱠ ᱦᱟᱸᱥᱫᱟ ᱫᱚ ᱤᱥᱟᱹᱭ ᱨᱮᱭ ᱪᱟᱞᱟᱣ ᱮᱱᱟ, ᱵᱟᱝᱠᱷᱟᱱ ᱫᱚ ᱤᱥᱟᱹᱭ ᱦᱚᱲᱮ ᱵᱚᱛᱚᱨ ᱠᱚ ᱠᱟᱱᱟ, ᱚᱱᱟ ᱠᱷᱟᱹᱛᱤᱨ ᱛᱮ ᱱᱚᱣᱟ ᱵᱷᱤᱰᱤᱭᱳᱭ ᱵᱮᱱᱟᱣ ᱟᱠᱟᱫᱟ᱾ ᱟᱨ ᱟᱢ ᱚᱱᱟ ᱦᱚᱸᱢ ᱢᱮᱱ ᱟᱠᱟᱫᱟ, ᱵᱷᱤᱰᱤᱭᱳ ᱨᱮᱢ ᱢᱮᱱ ᱟᱠᱟᱫ ᱛᱟᱢᱟ᱾ ᱛᱚ ᱡᱟᱦᱟᱸᱭ ᱠᱚ ᱵᱟᱠᱚ ᱧᱮᱞ ᱟᱠᱟᱫ, ᱩᱱᱠᱩ ᱦᱚᱸ ᱯᱚᱨᱤᱥᱠᱟᱨ ᱤᱧ ᱞᱟᱹᱭ ᱩᱛᱟᱹᱨ ᱠᱚ ᱡᱮ ᱤᱧ ᱫᱚ ᱤᱥᱟᱹᱭ ᱦᱚᱲ ᱫᱚᱧ ᱵᱟᱝ ᱠᱟᱱᱟ᱾ ᱤᱧ ᱥᱟᱱᱛᱟᱲᱟᱜ ᱡᱟᱦᱟᱸ ᱯᱨᱚᱠᱨᱤᱛᱤᱜᱚᱛᱚ ᱫᱷᱚᱨᱢᱚ ᱢᱮᱱᱟᱜ ᱟᱠᱟᱫᱟ, ᱱᱚᱣᱟ ᱜᱮ ᱤᱧ ᱫᱚᱧ ᱯᱟᱞᱟᱣᱮᱫ ᱠᱟᱹᱱᱟᱹᱧ᱾ ᱟᱨ ᱵᱷᱤᱰᱤᱭᱳ ᱨᱮᱫᱚ ᱤᱧ ᱫᱟᱞ ᱛᱚᱞ ᱨᱮᱱᱟᱜ ᱠᱟᱛᱷᱟ ᱫᱚ, ᱩᱱᱤ ᱫᱚ ᱤᱧ ᱡᱮᱧ ᱫᱟᱞ ᱛᱚᱞᱮ ᱚᱱᱠᱟ ᱫᱚ ᱵᱟᱝ ᱠᱟᱱᱟ᱾ ᱱᱤᱛᱚᱝ ᱯᱚᱨᱤᱥᱛᱷᱤᱛᱤ ᱠᱟᱱᱟ, ᱟᱥᱟᱢ ᱨᱮᱱ ᱥᱟᱱᱛᱟᱲ ᱠᱚ ᱵᱚᱱ ᱜᱚᱲᱚ ᱟᱠᱚᱣᱟ, ᱜᱚᱱᱚ ᱥᱚᱝᱜᱚᱴᱷᱚᱱ ᱠᱚᱦᱚᱸ ᱠᱚ ᱪᱷᱩᱴᱟᱹᱣ ᱟᱠᱟᱱᱟ, ᱢᱮᱱᱠᱷᱟᱱ ᱱᱩᱭ ᱟᱭᱟᱜ ᱚᱱᱟ ᱮᱝᱜᱮᱞ ᱜᱮᱭ ᱥᱟᱵ ᱟᱠᱟᱫᱼᱟ᱾ ᱩᱱᱠᱩ ᱫᱚᱠᱚ ᱤᱥᱟᱹᱭ ᱠᱟᱱᱟ, ᱩᱱᱠᱩ ᱫᱚ ᱵᱟᱝ ᱵᱚᱱ ᱜᱚᱲᱚ ᱟᱠᱚᱣᱟ, ᱟᱯᱮᱨᱮᱱ ᱪᱤᱞᱤ ᱢᱮᱱᱟᱭ ᱛᱟᱯᱮᱭᱟ ᱩᱱᱤ ᱜᱮ ᱵᱟᱧᱪᱟᱣ ᱯᱮᱭᱟ᱾ ᱛᱚ ᱢᱟᱹᱱᱢᱤ ᱞᱮᱠᱟᱛᱮ ᱟᱵᱚ ᱩᱱᱠᱩ ᱵᱟᱧᱪᱟᱣ ᱫᱚ ᱫᱟᱭᱤᱛᱛᱚ ᱠᱟᱱ ᱛᱟᱵᱚᱱᱟ, ᱠᱚᱨᱛᱚᱵᱵᱚ ᱠᱟᱱ ᱛᱟᱵᱚᱱᱟ᱾ ᱢᱮᱱᱠᱷᱟᱱ ᱱᱩᱭ ᱡᱟᱦᱟᱸᱭ ᱢᱮᱱ ᱦᱚᱪᱚᱭᱮᱫ ᱠᱟᱱᱟ ᱡᱮ ᱩᱱᱠᱩ ᱫᱚ ᱵᱟᱝᱵᱚᱱ ᱜᱚᱲᱚ ᱟᱠᱚᱣᱟ, ᱢᱮᱱᱠᱷᱟᱱ ᱱᱚᱣᱟ ᱠᱷᱟᱹᱛᱤᱨ ᱛᱮ ᱡᱟᱦᱟᱸᱭ ᱵᱟᱝ ᱡᱟᱦᱟᱸᱭ ᱱᱩᱭ ᱠᱚ ᱫᱟᱞᱮᱭᱟ ᱠᱚ, ᱛᱚᱞᱮᱭᱟ ᱠᱚ, ᱱᱚᱣᱟ ᱠᱟᱛᱷᱟ ᱜᱮ ᱤᱧ ᱫᱚᱧ ᱢᱮᱱ ᱠᱟᱫᱟ᱾ ᱚᱱᱟ ᱠᱷᱚᱱᱟᱜ ᱮᱴᱟᱜ ᱮᱝᱜᱮᱞ ᱛᱮᱫᱚ ᱪᱮᱫ ᱦᱚᱸ ᱵᱟᱹᱧ ᱢᱮᱱ ᱠᱟᱜᱼᱟ, ᱠᱤᱱᱛᱩ ᱱᱩᱭ ᱫᱚ ᱮᱴᱟᱜ ᱮᱝᱜᱮᱞ ᱛᱮᱜᱮ ᱦᱟᱛᱟᱣᱟ ᱟᱨ ᱟᱯᱮ ᱠᱚ ᱛᱟᱞᱟᱨᱮ ᱮᱴᱟᱜ ᱮᱝᱜᱮᱞ ᱛᱮᱜᱮ ᱱᱚᱣᱟ ᱫᱚᱭ ᱞᱟᱹᱭ ᱯᱟᱥᱱᱟᱣ ᱟᱠᱟᱫᱟ᱾ ᱟᱨ ᱟᱯᱮ ᱢᱟᱱᱮ ᱴᱷᱚᱠ ᱠᱟᱛᱮ ᱤᱱᱟᱹᱜ ᱫᱷᱟᱹᱵᱤᱡ ᱛᱮ ᱛᱮᱦᱮᱧ ᱯᱷᱚᱞᱳᱣᱟᱨ ᱠᱚᱭ ᱜᱮᱱ ᱟᱠᱟᱫᱟᱭ, ᱟᱨ ᱟᱡ ᱦᱚᱸ ᱵᱟᱭ ᱵᱟᱲᱟᱭᱟ ᱡᱮ ᱟᱡ ᱪᱮᱫ ᱪᱤᱞᱤ ᱫᱷᱚᱨᱢᱚᱭ ᱯᱨᱚᱪᱟᱨᱚᱠ ᱠᱟᱱᱟᱭ, ᱥᱮ 52ᱴᱤ ᱯᱞᱟᱥ ᱥᱚᱝᱜᱚᱴᱷᱚᱱ ᱢᱮᱱᱟᱜ ᱠᱟᱫᱟ ᱱᱤᱛᱚᱝ, ᱢᱤᱫᱴᱮᱡ ᱥᱚᱝᱜᱚᱴᱷᱚᱱ ᱥᱟᱞᱟᱜ ᱦᱚᱸ ᱩᱱᱤ ᱫᱚ ᱵᱟᱹᱱᱩᱭ ᱠᱟᱫᱮᱭᱟ ᱡᱚᱲᱟᱣ᱾ ᱟᱨ 52ᱴᱤ ᱯᱞᱟᱥ ᱥᱚᱝᱜᱚᱴᱷᱚᱱ ᱢᱚᱫᱽᱫᱷᱮᱨᱮ ᱡᱟᱦᱟᱸᱭ ᱜᱟᱹᱠᱷᱩᱲᱟᱱ ᱱᱮᱛᱟ ᱠᱚ ᱢᱮᱱᱟᱜ ᱠᱟᱜ ᱠᱚ, ᱡᱮᱢᱚᱱ ᱩᱛᱛᱚᱨ ᱵᱚᱝᱜᱚ ᱨᱮᱫᱚ ᱫᱤᱞᱤᱯ ᱠᱤᱥᱠᱩ ᱜᱚᱝᱠᱮ ᱢᱮᱱᱟᱭ ᱠᱟᱫᱮᱭᱟ, ᱫᱚᱠᱠᱷᱤᱱ ᱵᱚᱝᱜᱚ ᱨᱮᱫᱚ ᱯᱟᱨᱥᱟᱞ ᱠᱤᱥᱠᱩ ᱜᱚᱝᱠᱮ, ᱟᱨᱦᱚᱸ ᱟᱭᱢᱟ ᱟᱭᱢᱟ ᱢᱮᱱᱟᱜ ᱠᱟᱜ ᱠᱚ᱾ ᱢᱮᱱᱠᱷᱟᱱ ᱱᱩᱠᱤᱱ ᱵᱟᱨᱭᱟ ᱦᱚᱲ ᱠᱤᱱᱟᱜ ᱫᱚ ᱱᱟᱦᱟᱜ ᱥᱳᱥᱟᱞ ᱢᱤᱰᱤᱭᱟ ᱨᱮ ᱮᱠᱴᱤᱵᱷᱞᱤ ᱢᱤᱫᱴᱟᱝ ᱠᱟᱹᱢᱤ ᱦᱚᱸᱵᱚᱱ ᱧᱮᱞᱮᱫ ᱠᱟᱱᱟ᱾ ᱫᱚᱠᱠᱷᱤᱱ ᱵᱚᱝᱜᱚ ᱨᱮ ᱟᱵᱚᱨᱤᱡ ᱯᱨᱚᱯᱷᱮᱥᱚᱨ ᱜᱚᱝᱠᱮ ᱡᱟᱦᱟᱸᱭ ᱯᱟᱨᱥᱟᱞ ᱠᱤᱥᱠᱩ ᱜᱚᱝᱠᱮ ᱢᱮᱱᱟᱭ ᱠᱟᱫᱮ, ᱩᱱᱤ ᱫᱚ ᱠᱤᱱᱛᱩ ᱟᱹᱰᱤ ᱮᱠᱴᱤᱵᱷᱞᱤ ᱜᱮ ᱠᱟᱹᱢᱤ ᱠᱟᱱᱟ᱾ ᱛᱚ ᱩᱱᱤ ᱱᱤᱭᱮᱛᱮ ᱩᱱᱤ ᱯᱨᱚᱵᱞᱮᱢ ᱮ ᱟᱹᱭᱠᱟᱹᱣ ᱮᱫᱟ, ᱟᱵᱚᱨᱮᱱ ᱱᱩᱭ ᱫᱤᱞᱤᱯ ᱥᱚᱨᱮᱱ, ᱱᱩᱭ ᱟᱵᱚᱭᱤᱡ ᱯᱟᱨᱥᱟᱞ ᱜᱚᱝᱠᱮ ᱱᱤᱭᱮ ᱦᱚᱸ ᱩᱱᱤ ᱯᱨᱚᱵᱞᱮᱢ ᱮ ᱟᱹᱭᱠᱟᱹᱣ ᱮᱫᱟ᱾ ᱤᱱᱟᱹᱜ ᱱᱟᱯᱟᱭ ᱛᱮ, ᱤᱱᱟᱹᱜ ᱵᱮᱥ ᱛᱮᱭ ᱠᱟᱹᱢᱤ ᱠᱟᱱᱟ, ᱢᱮᱱᱠᱷᱟᱱ ᱤᱥᱟᱹᱭ ᱱᱤᱭᱮᱛᱮ ᱡᱮ ᱵᱷᱤᱰᱤᱭᱳ ᱨᱮ ᱵᱟᱭ ᱵᱮᱱᱟᱣᱮᱫ ᱠᱟᱱ ᱥᱮ ᱤᱥᱟᱹᱭ ᱱᱤᱭᱮ ᱡᱮ ᱵᱷᱤᱰᱤᱭᱳ ᱨᱮ ᱵᱟᱭ ᱨᱚᱲᱮᱫ ᱠᱟᱱ, ᱪᱮᱫᱟᱜ ᱵᱟᱭ ᱨᱚᱲᱟ? ᱚᱱᱟ ᱠᱷᱟᱹᱛᱤᱨ ᱛᱮ ᱯᱟᱨᱥᱟᱞ ᱠᱤᱥᱠᱩ ᱪᱮᱛᱟᱱ ᱨᱮ ᱠᱩᱠᱞᱤᱭ ᱫᱚᱦᱚᱭᱮᱫᱟ, ᱫᱤᱞᱤᱯ ᱠᱤᱥᱠᱩ ᱪᱮᱛᱟᱱ ᱨᱮ ᱠᱩᱠᱞᱤᱭ ᱫᱚᱦᱚᱭᱮᱫᱟ, ᱤᱧ ᱪᱮᱛᱟᱱ ᱨᱮ ᱠᱩᱠᱞᱤᱭ ᱫᱚᱦᱚᱭᱮᱫᱟ᱾ ᱵᱷᱟᱜᱮ ᱠᱟᱛᱷᱟ, ᱠᱤᱱᱛᱩ ᱤᱥᱟᱹᱭ ᱱᱤᱭᱮᱛᱮ ᱦᱚᱭᱛᱳ ᱤᱧ ᱵᱟᱹᱧ ᱨᱚᱲ ᱮᱫᱟ, ᱯᱟᱨᱥᱟᱞ ᱠᱤᱥᱠᱩ ᱜᱚᱝᱠᱮ ᱵᱟᱭ ᱨᱚᱲ ᱮᱫᱟ, ᱢᱮᱱᱠᱷᱟᱱ ᱫᱤᱞᱤᱯ ᱠᱤᱥᱠᱩ ᱜᱚᱝᱠᱮ ᱦᱚᱭᱛᱳ ᱵᱟᱭ ᱨᱚᱲ ᱮᱫᱟ, ᱢᱮᱱᱠᱷᱟᱱ ᱠᱟᱹᱢᱤ ᱠᱟᱱᱟᱞᱮ ᱛᱚ᱾ ᱟᱞᱮ ᱡᱟᱦᱟᱸ ᱮᱸᱜᱮᱞ ᱛᱮ, ᱡᱟᱦᱟᱸ ᱡᱤᱱᱤᱥ ᱠᱚ ᱱᱤᱭᱮᱛᱮ ᱟᱞᱮ ᱞᱮ ᱠᱟᱹᱢᱤ ᱠᱟᱱᱟ, ᱠᱟᱹᱢᱤ ᱠᱟᱱᱟᱞᱮ ᱛᱚ᱾ ᱛᱚ ᱱᱚᱣᱟ ᱠᱟᱹᱢᱤ ᱜᱮ ᱢᱟᱲᱟᱝ ᱤᱧ ᱫᱩᱧ ᱢᱮᱛᱟᱜᱼᱟ᱾ ᱱᱚᱣᱟ ᱵᱚᱱ ᱠᱟᱹᱢᱤ ᱠᱟᱱᱟ ᱛᱚ ᱪᱮᱫ ᱚᱥᱩᱵᱤᱫᱷᱟ ᱛᱟᱢ? ᱟᱞᱮ ᱡᱩᱫᱤ ᱱᱚᱣᱟ ᱮᱸᱜᱮᱞ ᱨᱮ ᱦᱮᱡ ᱠᱟᱛᱮ, ᱱᱚᱣᱟ ᱡᱟᱭᱜᱟ ᱨᱮ ᱦᱮᱡ ᱠᱟᱛᱮ ᱱᱤᱛᱚᱜ ᱛᱮᱦᱮᱧ ᱡᱩᱫᱤ ᱵᱟᱞᱮ ᱠᱟᱹᱢᱤᱭᱟ, ᱛᱟᱦᱞᱮ ᱪᱮᱫ ᱚᱵᱚᱥᱛᱷᱟ ᱵᱮᱱᱟᱜᱼᱟ? ᱱᱚᱜᱼᱚᱭ ᱪᱟᱹᱠᱨᱤ, ᱱᱚᱜᱼᱚᱭ ᱵᱷᱩᱲᱤ ᱵᱷᱩᱲᱤ ᱯᱷᱮᱠ ST certificate ᱱᱤᱭᱮ ᱛᱮᱠᱚ ᱪᱟᱹᱠᱨᱤᱭᱮᱫ ᱠᱟᱱ, ᱛᱚ ᱩᱱᱠᱩ ᱯᱷᱮᱠ ST certificate ᱱᱤᱭᱮ ᱪᱟᱹᱠᱨᱤ ᱠᱚ ᱧᱟᱢ ᱮᱫᱟ ᱫᱤᱠᱩ ᱠᱚ, ᱛᱚ ᱡᱮᱱᱩᱭᱤᱱ ᱨᱮ ᱡᱟᱦᱟᱸᱭ ST ᱠᱟᱱᱟ ᱠᱚ ᱩᱱᱠᱩ ᱫᱚ ᱵᱟᱝ ᱠᱚ ᱧᱟᱢᱟ᱾ ᱟᱫᱚ ᱟᱵᱚ ᱥᱚᱝᱵᱤᱫᱷᱟᱱ ᱱᱤᱭᱮ ᱛᱮᱜᱮ ᱛᱚ ᱡᱟᱦᱟᱱᱟᱜ ᱵᱚᱱ ᱢᱮᱱᱟ ᱥᱮᱵᱚ ᱠᱟᱛᱷᱟᱭᱟ᱾ ᱛᱮᱦᱮᱧ ᱥᱚᱝᱵᱤᱫᱷᱟᱱᱤᱠ ᱚᱫᱷᱤᱠᱟᱨ ᱢᱮᱱᱟᱜ ᱛᱟᱠᱚᱣᱟ᱾ ᱛᱮᱦᱮᱧ ᱡᱟᱦᱟᱸᱭ ᱤᱥᱟᱹᱭ ᱨᱮᱠᱚ ᱪᱟᱞᱟᱣ ᱟᱠᱟᱱ ᱱᱩᱠᱩᱣᱟᱜ ᱥᱚᱝᱵᱤᱫᱷᱟᱱ ᱚᱫᱷᱤᱠᱟᱨ ᱢᱮᱱᱟᱜ ᱛᱟᱠᱚᱣᱟ, ᱵᱚᱨᱛᱚᱢᱟᱱ ᱨᱮᱱᱟᱜ ᱠᱟᱛᱷᱟᱧ ᱢᱮᱱᱫᱟ, ᱢᱮᱱᱟᱜ ᱛᱟᱠᱚᱣᱟ᱾ ᱟᱫᱚ ᱱᱚᱣᱟ ᱱᱤᱭᱮᱛᱮ ᱨᱚᱲ ᱨᱮᱱᱟᱜ ᱫᱚ ᱪᱮᱫ ᱠᱟᱱᱟ? ᱥᱚᱝᱵᱤᱫᱷᱟᱱ ᱪᱮᱛᱟᱱ ᱛᱚ ᱤᱧ ᱫᱚ ᱵᱟᱹᱧ ᱨᱚᱲ ᱫᱟᱲᱮᱭᱟᱜᱼᱟ, ᱥᱚᱝᱵᱤᱫᱷᱟᱱ ᱪᱮᱛᱟᱱ ᱟᱢᱮᱢ ᱨᱚᱲ ᱮᱫᱟ, ᱚᱱᱟ ᱠᱷᱟᱹᱛᱤᱨ ᱛᱮᱜᱮ ᱟᱢᱟᱜ ᱱᱚᱣᱟ ᱠᱚ ᱠᱟᱛᱷᱟ᱾ ᱟᱫᱚᱢ ᱞᱟᱹᱭᱮᱫ ᱛᱟᱵᱚᱱᱟ ᱟᱢ ᱰᱤᱯᱷᱮᱱᱥ ᱨᱮᱢ ᱪᱟᱹᱠᱨᱤ ᱠᱟᱱ ᱛᱟᱦᱮᱱᱟ, ᱟᱢᱟᱜ ᱡᱚᱛᱷᱮᱥᱴᱚ ᱜᱮᱭᱟᱱ ᱢᱮᱱᱟᱜ ᱟᱠᱟᱫᱟ, ᱛᱟᱨᱯᱚᱨ ᱦᱚᱸ ᱪᱮᱫᱟᱜ ᱟᱢ ᱫᱚ ᱱᱚᱝᱠᱟᱢ ᱠᱟᱹᱢᱤᱭᱮᱫ ᱠᱟᱱᱟ? ᱱᱚᱝᱠᱟᱱ ᱥᱳᱪ ᱛᱟᱢ ᱪᱮᱫᱟᱜ? ᱛᱚ ᱡᱟᱭᱦᱳᱠ, ᱟᱨ ᱵᱟᱹᱲᱛᱤ ᱵᱟᱹᱧ ᱢᱮᱱᱟ᱾ ᱟᱡ ᱵᱷᱤᱰᱤᱭᱳ ᱨᱮ ᱡᱟᱹᱱᱤᱡ ᱡᱟᱦᱟᱸ ᱠᱚᱭ ᱨᱚᱲ ᱞᱮᱫᱟ, ᱚᱱᱟ ᱠᱚᱨᱮᱱᱟᱜ ᱛᱮᱞᱟ, ᱠᱟᱹᱴᱤᱡ ᱢᱟᱪᱷᱟ ᱛᱮᱞᱟ ᱜᱮ, ᱡᱟᱦᱟᱸ ᱫᱚ ᱚᱱᱟ ᱵᱟᱨᱭᱟ ᱠᱟᱛᱷᱟᱭ ᱢᱮᱱ ᱞᱮᱫᱟ, ᱤᱧ ᱫᱚᱧ ᱤᱥᱟᱹᱭ ᱠᱟᱱᱟ ᱵᱚᱞᱮ, ᱯᱚᱨᱤᱥᱠᱟᱨᱤᱧ ᱢᱮᱱ ᱠᱮᱫᱟ, ᱤᱥᱟᱹᱭ ᱫᱚᱧ ᱵᱟᱝ ᱠᱟᱱᱟ᱾ ᱟᱨ ᱫᱚᱥᱟᱨ ᱫᱚᱭ ᱢᱮᱱ ᱞᱮᱫᱟ, ᱤᱧ ᱩᱱᱤ ᱫᱟᱞ ᱛᱚᱞ ᱨᱮᱱᱟᱜ ᱫᱷᱚᱢᱠᱤᱧ ᱮᱢᱟᱫᱮ ᱛᱟᱦᱮᱱᱟ᱾ ᱚᱱᱟ ᱦᱚᱸ ᱮᱠᱫᱚᱢ ᱵᱟᱝ ᱠᱟᱱᱟ᱾ ᱚᱱᱟ ᱵᱷᱤᱰᱤᱭᱳ ᱢᱮᱱᱟᱜ ᱜᱮᱭᱟ, ᱯᱮᱡᱽ ᱨᱮ ᱢᱮᱱᱟᱜ ᱜᱮᱭᱟ, ᱢᱚᱡᱽ ᱛᱮ ᱧᱮᱞ ᱯᱮ᱾ ᱡᱩᱫᱤ ᱡᱟᱦᱟᱸᱭ ᱫᱤᱞᱤᱯ ᱠᱤᱥᱠᱩᱣᱟᱜ ᱵᱷᱤᱰᱤᱭᱳ ᱜᱮ ᱠᱷᱟᱹᱞᱤ ᱯᱮ, ᱫᱤᱞᱤᱯ ᱥᱚᱨᱮᱱᱟᱜ ᱵᱷᱤᱰᱤᱭᱳ ᱜᱮ ᱠᱷᱟᱹᱞᱤ ᱯᱮ ᱧᱮᱞ ᱟᱠᱟᱫᱟ, ᱤᱧᱟᱹᱜ ᱵᱷᱤᱰᱤᱭᱳ ᱵᱟᱯᱮ ᱧᱮᱞ ᱟᱠᱟᱫᱟ, ᱛᱚ ᱚᱱᱟ ᱵᱷᱤᱰᱤᱭᱳ ᱧᱮᱞ ᱯᱮ, ᱵᱩᱡᱽ ᱫᱟᱲᱮᱭᱟᱜᱼᱟ ᱯᱮ᱾ ᱟᱨ ᱥᱟᱶ ᱥᱟᱶᱛᱮᱧ ᱢᱮᱱᱟ ᱱᱚᱣᱟ ᱠᱟᱛᱷᱟ ᱜᱮ, ᱡᱮ ᱡᱟᱦᱟᱸ ᱫᱷᱚᱨᱚᱢ ᱨᱮᱜᱮ ᱡᱟᱦᱟᱸᱭ ᱢᱮᱱᱟᱜ ᱠᱚ ᱥᱮ, ᱤᱱᱟᱹ ᱞᱟᱦᱟ ᱨᱮᱱᱟᱜ ᱵᱷᱤᱰᱤᱭᱳ ᱨᱮ ᱟᱹᱰᱤ ᱵᱟᱛᱨᱟᱣ ᱛᱮ ᱚᱱᱟ ᱮᱠᱥᱯᱞᱮᱱ ᱞᱤᱫᱟᱹᱧ᱾ ᱛᱚ ᱚᱱᱟ ᱵᱷᱤᱰᱤᱭᱳ ᱦᱟᱸᱜ ᱧᱮᱞ ᱯᱮ, ᱤᱧ ᱢᱮᱱᱟ ᱚᱱᱟ ᱵᱷᱤᱰᱤᱭᱳ ᱧᱮᱞ ᱯᱮ, ᱛᱟᱦᱞᱮ ᱵᱩᱡᱷᱟᱹᱣ ᱫᱟᱲᱮᱭᱟᱜᱼᱟ ᱡᱮ ᱤᱧᱟᱹᱜ ᱜᱩᱱᱟᱹᱱ ᱥᱳᱪ ᱪᱮᱫ ᱠᱟᱱᱟ᱾ ᱫᱤᱞᱤᱯ ᱥᱚᱨᱮᱱ ᱤᱧ ᱪᱮᱛᱟᱱ ᱨᱮ ᱠᱩᱠᱞᱤ ᱫᱚᱦᱚ ᱞᱮᱫᱟ ᱡᱮ ᱟᱢᱟᱜ ᱥᱴᱮᱱᱰ ᱪᱮᱫ ᱛᱟᱢ, ᱚᱱᱟ ᱦᱚᱸᱧ ᱠᱞᱤᱭᱟᱨ ᱞᱮᱫᱟ ᱚᱱᱟ ᱵᱷᱤᱰᱤᱭᱳ ᱨᱮᱜᱮ᱾ ᱛᱚ ᱚᱱᱟ ᱵᱷᱤᱰᱤᱭᱳ ᱟᱯᱮ ᱧᱮᱞ ᱨᱮᱱᱟᱜ ᱱᱮᱦᱚᱨᱤᱧ ᱫᱚᱦᱚ ᱟᱯᱮ ᱠᱟᱱᱟ᱾ ᱢᱮᱱᱠᱷᱟᱱ ᱱᱤᱛᱚᱜ ᱱᱚᱣᱟ ᱯᱚᱨᱤᱥᱛᱷᱤᱛᱤ ᱨᱮ ᱟᱵᱚ ᱡᱚᱛᱚ ᱦᱚᱲ ᱜᱮ ᱱᱚᱣᱟ ᱵᱟᱝᱵᱚᱱ ᱩᱭᱦᱟᱹᱨ ᱢᱟ, ᱵᱟᱝᱵᱚᱱ ᱜᱩᱱᱟᱹᱱ ᱢᱟ, ᱪᱤᱞᱤ ᱫᱷᱚᱨᱚᱢ ᱨᱮᱱ ᱠᱟᱱᱟᱭ, ᱪᱤᱞᱤ ᱡᱟᱹᱛ ᱨᱮᱱ ᱠᱟᱱᱟᱭ, ᱚᱠᱟᱨᱮ ᱢᱮᱱᱟᱭᱟ, ᱪᱤᱠᱟᱣ ᱠᱟᱱᱟᱭ, ᱵᱟᱭ ᱪᱤᱠᱟᱣ ᱠᱟᱱᱟ᱾ ᱢᱮᱱᱠᱷᱟᱱ ᱱᱤᱛ ᱵᱚᱱ ᱧᱮᱞᱟ ᱚᱱᱠᱟ ᱯᱚᱨᱤᱥᱛᱷᱤᱛᱤ ᱠᱷᱟᱨᱟᱯ ᱜᱮᱭᱟ, ᱩᱱᱠᱩ ᱵᱚᱱ ᱜᱚᱲᱚ ᱟᱠᱚᱣᱟ᱾ ᱛᱚ ᱮᱦᱚᱵ ᱠᱟᱱᱟ ᱵᱷᱤᱰᱤᱭᱳ ᱮᱦᱚᱵ ᱠᱷᱚᱱᱟᱜ ᱡᱟᱦᱟᱸ ᱥᱠᱮᱱᱟᱨ ᱯᱮ ᱧᱮᱞᱮᱫ ᱠᱟᱱ ᱪᱮᱛᱟᱱ ᱨᱮ ᱢᱮᱱᱟᱜ ᱠᱟᱱ, ᱱᱚᱣᱟ ᱥᱠᱮᱱᱟᱨ ᱨᱮ ᱟᱯᱮ ᱡᱮ ᱡᱮᱴᱩᱠᱩ ᱯᱮ ᱫᱟᱲᱮᱭᱟᱜᱼᱟ ᱜᱚᱲᱚᱢᱚᱜ ᱯᱮ, ᱡᱮ ᱡᱮᱴᱩᱠᱩ ᱯᱮ ᱫᱟᱲᱮᱭᱟᱜᱼᱟ ᱜᱚᱲᱚᱢᱚᱜ ᱯᱮ᱾ ᱟᱨ ᱡᱩᱫᱤ ᱟᱯᱮᱭᱟᱜ ᱜᱚᱲᱚ ᱮᱢ ᱨᱮᱱᱟᱜ ᱥᱟᱢᱚᱨᱛᱷᱚ ᱵᱟᱹᱱᱩᱜ ᱠᱟᱫᱟ, ᱛᱟᱦᱚᱞᱮ ᱱᱚᱣᱟ ᱵᱷᱤᱰᱤᱭᱳ ᱩᱱᱠᱩ ᱴᱷᱮᱱ ᱥᱮᱭᱟᱨ ᱯᱮ ᱡᱟᱦᱟᱸᱭ ᱜᱚᱲᱚ ᱮᱢ ᱨᱮᱱᱟᱜ ᱥᱟᱢᱚᱨᱛᱷᱚ ᱢᱮᱱᱟᱜ ᱟᱠᱟᱫ ᱛᱟᱠᱚᱣᱟ᱾ ᱱᱚᱣᱟ ᱜᱮ ᱵᱟᱥ ᱟᱯᱮ ᱴᱷᱮᱱ ᱢᱤᱫᱴᱟᱝ ᱱᱮᱦᱚᱨᱤᱧ ᱫᱚᱦᱚᱭᱮᱫ ᱠᱟᱱᱟ᱾ ᱟᱨ ᱱᱚᱣᱟ ᱵᱷᱤᱰᱤᱭᱳᱧ ᱪᱟᱵᱟᱭᱮᱫ ᱠᱟᱱᱟ᱾ ᱟᱨ ᱫᱤᱞᱤᱯ ᱥᱚᱨᱮᱱ ᱫᱚ ᱛᱤᱱᱟᱹᱜ ᱵᱷᱩᱜᱟ ᱵᱷᱩᱜ ᱪᱚᱣᱟᱱ, ᱱᱤᱛᱚᱜ ᱵᱷᱩᱜ ᱞᱮᱠᱟᱱᱤᱡ ᱦᱚᱲ ᱛᱮᱜᱮᱧ ᱢᱟᱱᱟᱣ ᱠᱮᱫᱮᱭᱟ᱾ ᱩᱱᱤ ᱫᱚ ᱵᱩᱡᱽ ᱠᱤᱫᱟᱹᱧ, ᱩᱱᱤ ᱫᱚ ᱚᱱᱟ ᱡᱟᱦᱟᱸ ᱮᱝᱜᱮᱞ ᱠᱚᱛᱮ ᱟᱵᱚ ᱵᱚᱱ ᱜᱩᱱᱟᱹᱱᱚᱜ ᱠᱟᱱᱟ, ᱩᱱᱤ ᱫᱚ ᱚᱱᱠᱟᱱ ᱮᱝᱜᱮᱞ ᱠᱚᱛᱮ ᱫᱚ ᱜᱩᱱᱟᱹᱱᱤᱡ ᱦᱚᱲ ᱫᱚᱭ ᱵᱟᱝ ᱠᱟᱱᱟ᱾ ᱟᱨ ᱛᱤᱦᱤᱧ ᱡᱩᱫᱤ ᱟᱵᱚᱭᱤᱡ ᱯᱟᱨᱥᱟᱞ ᱠᱤᱥᱠᱩ ᱜᱚᱢᱠᱮ ᱡᱩᱫᱤ ᱟᱭᱟᱜ ᱡᱟᱦᱟᱸ ᱢᱳᱴᱤᱵᱷ ᱱᱤᱭᱮ, ᱟᱭᱟᱜ ᱡᱟᱦᱟᱸ ᱛᱷᱤᱝᱠᱤᱝ ᱱᱤᱭᱮ ᱪᱟᱞᱟᱜ ᱠᱟᱱᱟ, ᱡᱩᱫᱤ ᱛᱤᱦᱤᱧ ᱚᱱᱟ ᱡᱟᱭᱜᱟ ᱠᱷᱚᱱ ᱟᱡ ᱮ ᱚᱪᱚᱜ ᱞᱮᱱᱠᱷᱟᱱ, ᱥᱟᱹᱨᱤᱜᱮ ᱟᱵᱚ ᱥᱟᱱᱛᱟᱲ ᱠᱚ ᱟᱨᱦᱚᱸ 10 ᱵᱚᱪᱷᱚᱨ ᱵᱚᱱ ᱛᱟᱭᱚᱢ ᱪᱟᱞᱟᱜᱼᱟ᱾ ᱟᱨ ᱥᱟᱱᱛᱟᱲ ᱡᱟᱦᱟᱸ ᱥᱩᱡᱳᱜᱽ ᱥᱩᱵᱤᱫᱷᱟ ᱠᱚ ᱢᱮᱱᱟᱜ ᱟᱠᱟᱫᱟ, ᱡᱟᱨ ᱠᱷᱟᱹᱛᱤᱨ ᱛᱮ ᱵᱚᱱ ᱧᱟᱢ ᱮᱫᱟ, ᱚᱱᱟ ᱠᱚ ᱡᱤᱱᱤᱥ ᱦᱚᱸ ᱡᱚᱛᱚ ᱜᱮᱵᱚᱱ ᱟᱫ ᱪᱟᱵᱟᱭᱟ᱾ ᱛᱚ ᱤᱧ ᱢᱮᱱᱟ, ᱱᱚᱝᱠᱟᱱ ᱠᱚ ᱡᱟᱦᱟᱸᱭ ᱠᱚ ᱠᱟᱹᱢᱤ ᱠᱟᱱᱟ, ᱪᱷᱩᱴᱟᱹᱣ ᱠᱟᱱᱟ ᱠᱚ, ᱩᱱᱠᱩ ᱟᱞᱚᱵᱚᱱ ᱰᱤᱢᱳᱴᱤᱵᱷᱮᱴ ᱠᱚᱢᱟ᱾ ᱡᱮᱴᱩᱠᱩ ᱫᱟᱲᱮᱭᱟᱜ ᱠᱟᱱᱟᱭ, ᱠᱟᱹᱢᱤᱭᱮᱫᱟᱭ, ᱞᱟᱠᱷ ᱞᱟᱠᱷ ᱴᱟᱠᱟ ᱵᱮᱛᱚᱱᱮ ᱧᱟᱢ ᱮᱫᱟ, ᱦᱚᱲᱮ ᱠᱟᱹᱢᱤᱭᱮᱫᱟ ᱤᱱᱟᱹᱜ ᱱᱟᱯᱟᱭ ᱛᱮ, ᱥᱳᱥᱟᱞ ᱢᱤᱰᱤᱭᱟ ᱨᱮ ᱮᱠᱴᱤᱵᱷᱞᱤ ᱠᱟᱹᱢᱤᱭᱮᱫᱟ, ᱟᱵᱚᱭ ᱩᱫᱩᱜ ᱵᱚᱱ ᱠᱟᱱᱟᱭ᱾ ᱛᱚ ᱟᱵᱚ ᱩᱱᱠᱩ ᱱᱟᱭᱚᱠ ᱞᱮᱠᱟ ᱵᱚ ᱢᱚᱱᱮ ᱠᱚᱣᱟ, ᱩᱱᱠᱩ ᱧᱮᱞ ᱠᱟᱛᱮ ᱵᱚ ᱠᱟᱹᱢᱤᱭᱟ᱾ ᱤᱧ ᱦᱚᱸ ᱚᱱᱠᱟᱱ ᱠᱚ ᱦᱚᱲ ᱜᱮ ᱱᱟᱭᱚᱠ ᱢᱚᱱᱮ ᱠᱟᱛᱮ ᱤᱧ ᱫᱚ ᱥᱳᱥᱟᱞ ᱢᱤᱰᱤᱭᱟ ᱨᱤᱧ ᱠᱟᱹᱢᱤ ᱠᱟᱱᱟ᱾ ᱛᱚ ᱡᱚᱛᱚ ᱦᱚᱲ ᱫᱚ ᱱᱚᱣᱟ ᱠᱚ ᱡᱤᱱᱤᱥ ᱫᱚ ᱵᱟᱠᱚ ᱵᱩᱡᱷᱟᱹᱣ ᱫᱟᱲᱮᱭᱟᱜᱼᱟ ᱮᱱᱛᱮ᱾ ᱫᱤᱞᱤᱯ ᱥᱚᱨᱮᱱ ᱫᱚ ᱵᱤᱥᱮᱥ ᱠᱟᱛᱮ ᱵᱟᱭ ᱵᱩᱡᱷᱟᱹᱣᱟ᱾ ᱛᱚ ᱡᱟᱭᱦᱳᱠ, ᱱᱚᱣᱟ ᱵᱷᱤᱰᱤᱭᱳ ᱫᱚ ᱱᱩᱭ ᱤᱫᱤ ᱠᱟᱛᱮ ᱤᱧ ᱫᱚ ᱞᱟᱥᱴ ᱵᱷᱤᱰᱤᱭᱳᱧ ᱵᱮᱱᱟᱣ ᱠᱮᱫᱟ᱾ ᱟᱨ ᱱᱩᱭ ᱱᱤᱭᱮᱛᱮ ᱪᱮᱫ ᱦᱚᱸ ᱵᱟᱹᱧ ᱨᱚᱲᱟ᱾ ᱟᱯᱮ ᱡᱮᱴᱩᱠᱩ ᱯᱮ ᱫᱟᱲᱮᱭᱟᱜᱼᱟ, ᱥᱠᱮᱱᱟᱨ ᱨᱮ ᱰᱳᱱᱮᱴ ᱛᱟᱵᱚᱱ ᱯᱮ᱾ ᱱᱚᱣᱟ ᱜᱮ ᱟᱯᱮ ᱴᱷᱮᱱ ᱥᱟᱱᱟᱢ ᱠᱚᱴᱷᱮᱱ ᱱᱮᱦᱚᱨᱤᱧ ᱫᱚᱦᱚ᱾ ᱱᱩᱭ ᱫᱚ ᱢᱚᱡᱽ ᱜᱮ ᱨᱚᱲ ᱞᱮᱫᱟ, ᱥᱟᱱᱛᱟᱞ ᱤᱫᱤ ᱠᱟᱛᱮ ᱜᱮ ᱟᱹᱰᱤ ᱢᱚᱡᱽ ᱠᱟᱛᱷᱟᱭ ᱜᱟᱯᱟᱞᱢᱟᱨᱟᱣ ᱠᱮᱫᱟ᱾ ᱮᱱᱛᱮ ᱱᱩᱭ ᱫᱚ ᱥᱚᱝᱵᱤᱫᱷᱟᱱ ᱥᱮᱫ ᱞᱮᱠᱟᱛᱮ ᱦᱚᱸᱭ ᱞᱟᱹᱭᱟᱫ ᱵᱚᱱᱟ, ᱟᱨ ᱢᱚᱡᱽ ᱛᱮ ᱱᱟᱯᱟᱭ ᱛᱮ ᱟᱵᱚ ᱫᱷᱚᱨᱚᱢ ᱵᱚᱱ ᱯᱟᱞᱚᱱ, ᱞᱟᱞᱚᱱ ᱯᱟᱞᱚᱱ ᱫᱟᱲᱮᱭᱟᱜᱼᱟ, ᱚᱱᱟ ᱵᱟᱵᱚᱛ ᱨᱮᱭ ᱞᱟᱹᱭ ᱠᱮᱫᱟ᱾ ᱟᱨ ᱛᱮᱦᱮᱧ ᱚᱠᱚᱭᱟᱜ ᱫᱷᱚᱨᱚᱢ ᱟᱢ ᱵᱟᱢ ᱵᱤᱨᱩᱫᱷ ᱫᱟᱲᱮᱭᱟᱜᱼᱟ, ᱟᱨ ᱡᱩᱫᱤᱢ ᱵᱤᱨᱩᱫᱷᱟ, ᱛᱚᱵᱮ ᱠᱷᱟᱱ ᱟᱢ ᱫᱚ ᱟᱹᱰᱤ ᱵᱟᱹᱲᱤᱡ ᱦᱚᱲᱮᱢ ᱦᱩᱭᱩᱜᱼᱟ᱾ ᱟᱨ ᱚᱱᱟ ᱫᱚ ᱥᱚᱝᱵᱤᱫᱷᱟᱱ ᱥᱮᱫ ᱞᱮᱠᱟ ᱛᱮᱜᱮ ᱟᱢᱮ ᱵᱤᱪᱟᱹᱨ ᱢᱮᱭᱟ, ᱟᱨ ᱦᱩᱭ ᱫᱟᱲᱮᱭᱟᱜᱼᱟ ᱟᱢ ᱫᱚ ᱟᱹᱰᱤ ᱵᱟᱹᱲᱤᱡ ᱞᱟᱭᱤᱱ ᱛᱮᱦᱚᱸᱢ ᱦᱚᱲᱮᱢ ᱵᱷᱤᱸᱫᱟᱹᱲᱮᱫ ᱠᱚᱣᱟ᱾ ᱛᱚ ᱚᱱᱟ ᱵᱟᱵᱚᱛ ᱨᱮ ᱟᱹᱰᱤ ᱯᱩᱥᱴᱟᱹᱣ ᱛᱮ ᱞᱟᱹᱭᱟᱫ ᱵᱚᱱᱟ᱾ ᱚᱠᱚᱭ ᱫᱚ ᱠᱟᱱᱟᱭ? ᱚᱠᱚᱭ ᱫᱚ ᱠᱟᱱᱟᱭ? ᱫᱤᱯᱚᱠ ᱦᱟᱸᱥᱫᱟ᱾ ᱛᱚ ᱱᱩᱭ ᱫᱚ ᱚᱞᱨᱮᱰᱤ ᱵᱟᱰᱟᱭᱟᱭ ᱮᱱᱛᱮ ᱚᱠᱚᱭ ᱦᱚᱲᱟᱜ ᱥᱮ ᱚᱠᱚᱭ ᱠᱚᱣᱟᱜ ᱵᱟᱵᱚᱛ ᱨᱮ ᱪᱮᱫ ᱤᱧ ᱨᱚᱲᱮᱫ ᱠᱟᱱᱟ ᱪᱮᱫ ᱫᱚ ᱵᱟᱝ, ᱥᱮ ᱩᱱᱤ ᱦᱚᱲ ᱪᱮᱫ ᱮ ᱨᱚᱲᱮᱫ ᱠᱟᱱᱟ ᱪᱮᱫ ᱫᱚ ᱵᱟᱝ, ᱥᱮ ᱫᱷᱚᱨᱚᱢ ᱵᱟᱵᱚᱛ ᱨᱮ ᱚᱯᱚᱢᱟᱱ, ᱚᱠᱚᱭ ᱚᱯᱚᱢᱟᱱᱮᱫ ᱠᱟᱱᱟ ᱟᱨ ᱚᱠᱚᱭ ᱫᱚ ᱵᱟᱝ, ᱚᱱᱟ ᱫᱚ ᱯᱩᱨᱟᱹ A to Z ᱦᱟᱹᱵᱤᱡ ᱚᱠᱚᱭ ᱫᱚ ᱠᱟᱱᱟᱭ ᱫᱤᱯᱚᱠ ᱦᱟᱸᱥᱫᱟᱭ ᱵᱟᱰᱟᱭᱟ᱾ ᱚᱱᱟ ᱠᱷᱟᱹᱛᱤᱨ ᱛᱮᱜᱮ ᱱᱩᱭ ᱫᱚ ᱫᱤᱞᱤᱯ ᱥᱚᱨᱮᱱ ᱡᱳᱨᱫᱟᱨ ᱮ ᱨᱤᱯᱞᱟᱭ ᱫᱮᱭᱟ᱾ ᱛᱚ ᱱᱤᱛᱚᱜ ᱚᱠᱚᱭ ᱫᱚ ᱠᱟᱱᱟᱭ ᱫᱤᱞᱤᱯ ᱥᱚᱨᱮᱱ? ᱛᱚ ᱱᱩᱭ ᱯᱟᱠᱤᱥᱛᱟᱱ ᱥᱮ ᱪᱮᱫ ᱞᱮᱠᱟᱭ ᱨᱚᱲ ᱦᱚᱪᱚᱭᱮᱫ ᱠᱟᱱᱟ ᱡᱮ ᱩᱱᱠᱩ ᱠᱚ ᱵᱟᱹᱧ ᱵᱚᱛᱚᱨᱟᱜ ᱠᱚᱣᱟ, ᱛᱚ ᱤᱧ ᱫᱚ ᱤᱥᱟᱹᱭ ᱦᱚᱲ ᱵᱟᱝᱜᱤᱧ ᱵᱚᱛᱚᱨ ᱠᱚᱣᱟ, ᱥᱮ ᱟᱢ ᱫᱚ ᱪᱮᱫ ᱱᱚᱣᱟ ᱠᱚ ᱵᱟᱵᱚᱛ ᱨᱮ ᱟᱢ ᱫᱚ ᱪᱮᱫ ᱮᱢ ᱵᱟᱲᱟᱭᱟ ᱥᱮ ᱪᱮᱫ? ᱤᱧ ᱫᱚ ᱪᱮᱫ ᱵᱚᱞᱮᱧ ᱵᱚᱛᱚᱨᱚᱜᱼᱟ ᱥᱮ ᱪᱮᱫ? ᱱᱚᱣᱟ ᱠᱟᱛᱷᱟ ᱚᱠᱚᱭ ᱨᱚᱲ ᱠᱟᱫᱟ? ᱛᱚ ᱱᱩᱭ ᱫᱤᱞᱤᱯ ᱥᱚᱨᱮᱱᱮ ᱨᱚᱲ ᱠᱟᱫᱟ᱾ ᱛᱚᱵᱮ ᱠᱷᱟᱱ ᱫᱮᱞᱟ ᱩᱱᱤ ᱫᱤᱞᱤᱯ ᱥᱚᱨᱮᱱ ᱪᱮᱫ ᱮ ᱨᱚᱲ ᱠᱟᱫᱟ ᱚᱱᱟᱜᱮ ᱟᱯᱮ ᱠᱚ ᱛᱟᱞᱟᱨᱤᱧ ᱥᱚᱫᱚᱨᱮᱫ ᱠᱟᱱᱟ᱾ ᱱᱚᱣᱟ ᱫᱷᱚᱢᱠᱤ ᱮᱢ ᱠᱟᱣᱫᱤᱧᱟ ᱫᱤᱯᱚᱠ ᱦᱟᱸᱥᱫᱟ᱾ ᱚᱠᱚᱭ ᱠᱟᱱᱟᱭ ᱫᱤᱯᱚᱠ ᱦᱟᱸᱥᱫᱟ? ᱩᱛᱛᱚᱨ ᱵᱚᱝᱜᱚ ᱨᱤᱱᱤᱡ ᱠᱨᱤᱭᱮᱴᱟᱨ ᱫᱤᱯᱚᱠ ᱦᱟᱸᱥᱫᱟ, ᱡᱷᱚᱛᱚ ᱜᱮᱵᱚᱱ ᱪᱤᱱᱦᱟᱹᱣ ᱮ ᱜᱮᱭᱟ᱾ ᱱᱚᱣᱟ ᱠᱚ ᱯᱷᱟᱞᱛᱩ ᱵᱤᱪᱟᱹᱨ ᱫᱷᱟᱨᱟ ᱜᱮᱭᱟᱱ, ᱱᱚᱣᱟ ᱫᱚ ᱵᱚᱱᱫᱚᱭ ᱛᱟᱢ ᱢᱮ, ᱵᱚᱱᱫᱚᱭ ᱛᱟᱢ ᱥᱳᱥᱟᱞ ᱢᱤᱰᱤᱭᱟ ᱨᱮ᱾ ᱟᱨ ᱵᱟᱝᱠᱷᱟᱱ ᱫᱚ ᱟᱢᱟᱜ ᱟᱹᱰᱤ ᱢᱟᱨᱟᱝ ᱵᱤᱯᱚᱫ ᱫᱤᱱ ᱦᱤᱡᱩᱜᱚᱜ ᱠᱟᱱᱟ᱾ ᱡᱚᱛᱚ ᱦᱚᱲ ᱵᱚᱱ ᱵᱟᱲᱟᱭᱟ ᱡᱮ ᱥᱟᱝᱵᱤᱫᱷᱟᱱᱤᱠ ᱚᱫᱷᱤᱠᱟᱨ ᱠᱟᱱᱟ ᱟᱵᱚᱣᱟᱜ, ᱡᱟᱦᱟᱸᱭ ᱡᱟᱦᱟᱱᱟᱜ ᱫᱷᱚᱨᱚᱢᱮ ᱟᱯᱱᱟᱨ ᱫᱟᱲᱮᱭᱟᱜᱼᱟ, ᱡᱟᱦᱟᱸᱭ ᱡᱟᱦᱟᱱᱟᱜ ᱫᱷᱚᱨᱚᱢᱮ ᱨᱮᱭ ᱪᱟᱞᱟᱣ ᱫᱟᱲᱮᱭᱟᱜᱼᱟ᱾ ᱢᱮᱱᱠᱷᱟᱱ ᱟᱢ ᱡᱟᱦᱟᱸ ᱪᱤᱱᱛᱟᱹ ᱵᱷᱟᱵᱽᱱᱟ ᱛᱟᱢ, ᱚᱠᱚᱭ ᱵᱟᱲᱟᱭ ᱛᱤᱱᱟᱹᱜ ᱜᱟᱱ ᱪᱮᱫ ᱮᱢ ᱪᱤᱠᱟᱹᱣ ᱠᱟᱫᱟ, ᱵᱟᱢ ᱪᱤᱠᱟᱹᱣ ᱠᱟᱫᱟ, ᱪᱮᱫ ᱩᱭᱦᱟᱹᱨ ᱛᱮ ᱵᱟᱝ ᱱᱚᱣᱟ ᱠᱚᱢ ᱢᱮᱱᱮᱫ ᱠᱟᱱᱟ᱾ ᱡᱮ ᱫᱤᱱ ᱠᱚ ᱵᱷᱤᱲᱟᱹᱣ ᱟᱢᱟ, ᱩᱱ ᱦᱤᱞᱳᱜ ᱟᱹᱰᱤ ᱜᱟᱱ ᱯᱟᱲᱟᱢ ᱯᱟᱲᱟᱜᱼᱟ᱾ ᱛᱚ ᱛᱮᱦᱮᱧ ᱫᱤᱞᱤᱯ ᱥᱚᱨᱮᱱ ᱱᱚᱜᱼᱚ ᱱᱚᱝᱠᱟᱱ ᱫᱷᱚᱢᱠᱤ ᱪᱮᱫᱟᱜ ᱮ ᱮᱢᱟ ᱫᱮᱭᱟ? ᱫᱤᱞᱤᱯ ᱥᱚᱨᱮᱱ ᱤᱫᱤ ᱠᱟᱛᱮ ᱵᱷᱤᱰᱤᱭᱳ ᱵᱮᱱᱟᱣ ᱪᱮᱫᱟᱜ ᱞᱟᱹᱠᱛᱤᱭ ᱢᱚᱱᱮ ᱠᱮᱫᱟ? ᱟᱭᱢᱟ ᱠᱟᱨᱚᱱ ᱢᱮᱱᱟᱜᱼᱟ᱾ ᱯᱨᱚᱫᱷᱟᱱ ᱠᱟᱨᱚᱱ ᱛᱮᱦᱮᱧ ᱤᱧ ᱞᱟᱹᱭᱫᱟ᱾ ᱯᱨᱚᱫᱷᱟᱱ ᱠᱟᱨᱚᱱ ᱫᱚ ᱱᱚᱣᱟ ᱜᱮ, ᱩᱛᱛᱚᱨ ᱵᱚᱝᱜᱚ ᱨᱮ ᱤᱥᱟᱹᱭ ᱥᱚᱢᱟᱡᱽ ᱨᱮᱱ ᱦᱚᱲ ᱠᱚ ᱡᱟᱹᱥᱛᱤ ᱟᱠᱟᱱᱟ᱾ ᱚᱱᱟ ᱛᱮᱜᱮ ᱫᱤᱯᱚᱠ ᱵᱟᱫᱽᱫᱷᱚ ᱠᱟᱨᱛᱮ ᱱᱚᱣᱟ ᱠᱟᱛᱷᱟ ᱞᱟᱹᱭ ᱦᱩᱭᱮᱱ ᱛᱟᱭᱟ᱾ ᱟᱥᱟᱢ ᱨᱮᱱ ᱜᱤᱫᱽᱨᱟᱹ ᱠᱚ ᱤᱧ ᱴᱷᱮᱱ ᱠᱚ ᱯᱷᱳᱱ ᱜᱮᱭᱟ᱾ ᱯᱷᱳᱱ ᱠᱟᱛᱮ ᱠᱚ ᱢᱤᱛᱟᱹᱧ ᱠᱟᱱᱟ, "ᱫᱤᱞᱤᱯ ᱫᱟ, ᱟᱞᱮᱭᱟᱜ ᱟᱥᱟᱢ ᱨᱮ 90% ᱪᱮᱛᱟᱱ ᱥᱟᱱᱛᱟᱲ ᱡᱷᱚᱛᱚ ᱤᱥᱟᱹᱭ ᱫᱷᱚᱨᱚᱢ ᱠᱚ ᱦᱟᱛᱟᱣ ᱠᱟᱫᱟ᱾ ᱟᱞᱮᱭᱟᱜ ᱱᱚᱰᱮ ᱪᱮᱫ ᱦᱚᱸ ᱵᱟᱝ ᱪᱟᱞᱟᱜ ᱠᱟᱱᱟ᱾ ᱟᱞᱮ ᱩᱱᱠᱩ ᱥᱟᱞᱟᱜ ᱵᱟᱞᱮ ᱫᱟᱲᱮᱭᱟᱜᱼᱟ᱾" ᱛᱚ ᱛᱮᱦᱮᱧ ᱫᱤᱯᱚᱠ ᱵᱟᱹᱵᱩ ᱦᱚᱸ ᱞᱟᱹᱭᱛᱮᱭ ᱵᱟᱫᱽᱫᱷᱚᱭᱮᱱᱟ᱾ ᱫᱤᱞᱤᱯ ᱥᱚᱨᱮᱱ ᱫᱷᱩᱢᱠᱤᱭ ᱮᱢᱟᱭ ᱠᱟᱱᱟ᱾ ᱤᱧ ᱵᱟᱲᱟᱭᱟ ᱫᱤᱯᱚᱠ ᱦᱟᱸᱥᱫᱟ ᱫᱚ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱩᱱᱤ ᱫᱚ ᱠᱟᱹᱴᱤᱡ ᱩᱥᱠᱩᱨ ᱫᱟᱲᱮᱭᱟᱜᱼᱟᱭ᱾ ᱱᱚᱣᱟ ᱫᱚ ᱩᱥᱠᱩᱨ ᱟᱫᱟᱭ ᱠᱟᱹᱴᱤᱡ᱾ ᱛᱚ ᱫᱤᱯᱚᱠ ᱵᱟᱹᱵᱩ, ᱫᱤᱞᱤᱯ ᱥᱚᱨᱮᱱ ᱫᱚ ᱟᱢᱟᱜ ᱫᱷᱚᱢᱠᱤ ᱛᱮ ᱵᱟᱭ ᱵᱚᱛᱚᱨᱚᱜᱼᱟ᱾ ᱟᱨ ᱩᱱᱠᱩ ᱠᱚᱱᱵᱷᱟᱨᱴᱮᱰ ᱤᱥᱟᱹᱭ ᱠᱚᱫᱚ ᱠᱟᱹᱴᱤᱡ ᱦᱚᱸ ᱵᱟᱭ ᱵᱚᱛᱚᱨ ᱟᱠᱚ ᱜᱮᱭᱟ᱾ ᱪᱮᱫᱟᱜ? ᱩᱱᱠᱩ ᱫᱚ ᱵᱚᱛᱚᱨ ᱡᱟᱞᱟ ᱛᱮᱠᱚ ᱠᱚᱱᱵᱷᱟᱨᱴ ᱟᱠᱟᱱᱟ᱾ ᱟᱠᱚᱣᱟᱜ ᱜᱮ ᱵᱚᱛᱚᱨ ᱵᱮᱥᱤ᱾ ᱭᱟ, ᱤᱧ ᱫᱚ ᱮᱠᱥ ᱥᱳᱞᱡᱟᱨ ᱠᱟᱹᱱᱟᱹᱧ, ᱴᱷᱤᱠ ᱜᱮᱭᱟ? ᱭᱟ, ᱯᱟᱠᱤᱥᱛᱟᱱ ᱦᱚᱲ ᱵᱟᱹᱧ ᱵᱚᱛᱚᱨ ᱠᱟᱜ ᱠᱚᱣᱟ, ᱟᱢ ᱫᱚ ᱪᱮᱫ ᱤᱧ ᱵᱚᱛᱚᱨᱟᱢᱟ ᱞᱟᱹᱭ ᱢᱮᱥᱮ? ᱤᱧᱟᱹᱜ ᱵᱟᱨᱮᱛᱮ ᱟᱢ ᱵᱟᱲᱟᱭᱟᱢ ᱪᱮᱫ? ᱦᱮᱸ, ᱵᱩᱡᱷᱟᱹᱣ ᱫᱟᱲᱮᱭᱟᱜ ᱟᱢ ᱵᱟᱹᱭ ᱵᱟᱹᱭ ᱛᱮ᱾ ᱢᱮᱱᱠᱷᱟᱱ ᱜᱟᱛᱮ ᱠᱚ, ᱟᱯᱮᱧ ᱢᱮᱛᱟᱯᱮ ᱠᱟᱱᱟ, ᱛᱮᱦᱮᱧ ᱫᱤᱯᱚᱠ ᱵᱟᱹᱵᱩ ᱪᱮᱫ ᱞᱮᱠᱟ ᱫᱤᱞᱤᱯ ᱥᱚᱨᱮᱱ ᱞᱟᱹᱭᱛᱮᱭ ᱵᱟᱫᱽᱫᱷᱚᱭᱮᱱᱟ ᱤᱥᱟᱹᱭ ᱵᱟᱨᱮᱛᱮ ᱢᱚᱪᱟ ᱵᱟᱭ ᱠᱷᱩᱞᱟᱹᱣ ᱫᱟᱲᱮᱜ ᱜᱮᱭᱟ, ᱚᱱᱠᱟᱜᱮ ᱵᱷᱟᱨᱚᱛ ᱫᱤᱥᱚᱢ ᱨᱮᱱ ᱦᱚᱲ ᱦᱟᱯᱮᱱ ᱫᱤᱱ ᱨᱮ ᱢᱚᱪᱟ ᱵᱟᱵᱚᱱ ᱠᱷᱩᱞᱟᱹᱣ ᱫᱟᱲᱮᱭᱟᱜᱼᱟ᱾ ᱢᱤᱫᱴᱟᱝ ᱜᱮ ᱠᱟᱨᱚᱱ, ᱡᱚᱠᱷᱚᱱ ᱜᱮ ᱡᱟᱦᱟᱸ ᱡᱟᱭᱜᱟ ᱨᱮ ᱤᱥᱟᱹᱭ ᱦᱚᱲ ᱠᱚ ᱡᱟᱹᱥᱛᱤᱜᱼᱟ, ᱚᱸᱰᱮ ᱫᱚ ᱟᱵᱚ ᱪᱮᱫ ᱦᱚᱸ ᱵᱟᱵᱚᱱ ᱞᱟᱹᱭ ᱫᱟᱲᱮᱭᱟᱜᱼᱟ᱾ ᱛᱮᱦᱮᱧ ᱟᱵᱚᱣᱟᱜ ᱥᱚᱝᱜᱚᱴᱷᱚᱱ ᱧᱮᱞ ᱛᱟᱵᱚᱱ ᱯᱮ, ᱥᱚᱝᱜᱚᱴᱷᱚᱱ ᱨᱮ ᱤᱥᱟᱹᱭ ᱦᱚᱲ ᱵᱮᱥᱤ ᱠᱚ ᱫᱩᱲᱩᱵ ᱟᱠᱟᱱᱟ᱾ ᱢᱤᱫᱴᱟᱝ ᱠᱟᱛᱷᱟ ᱵᱚᱱ ᱞᱟᱹᱭ ᱫᱟᱲᱮᱭᱟᱜ ᱠᱟᱱᱟ? ᱛᱮᱦᱮᱧ ᱰᱤᱞᱤᱥᱴᱤᱝ ᱨᱮᱱᱟᱜ ᱠᱟᱛᱷᱟ ᱵᱚᱱ ᱞᱟᱹᱭ ᱫᱟᱲᱮᱭᱟᱜᱼᱟ? ᱢᱤᱫᱴᱟᱝ ᱥᱚᱝᱜᱚᱴᱷᱚᱱ ᱵᱟᱠᱚ ᱞᱟᱹᱭ ᱫᱟᱲᱮᱭᱟᱜ ᱠᱟᱱᱟ᱾ ᱛᱚ ᱚᱠᱚᱭ ᱞᱟᱹᱭ ᱫᱟᱭ? ᱫᱤᱞᱤᱯ ᱥᱚᱨᱮᱱ ᱮ ᱞᱟᱹᱭ ᱫᱟ᱾ ᱛᱮᱦᱮᱧ ᱩᱱᱠᱩ ᱵᱤᱯᱚᱫ ᱨᱮ ᱢᱮᱱᱟᱜ ᱠᱚᱣᱟ ᱫᱤᱞᱤᱯ ᱥᱚᱨᱮᱱ ᱠᱷᱟᱹᱛᱤᱨ ᱛᱮ᱾ ᱦᱟᱯᱮᱱ ᱫᱤᱱ ᱨᱮ ᱥᱤᱴ ᱵᱟᱠᱚ ᱧᱟᱢᱟ ᱯᱚᱞᱤᱴᱤᱠᱥ ᱨᱮᱱᱟᱜ᱾ 26 ᱨᱮᱱᱟᱜ ᱤᱞᱮᱠᱥᱚᱱ ᱨᱮ ᱮᱢᱮᱞᱮ ᱥᱤᱴ ᱵᱟᱠᱚ ᱧᱟᱢᱟ ᱱᱩᱠᱩ ᱠᱚᱱᱵᱷᱟᱨᱴᱮᱰ ᱤᱥᱟᱹᱭ, ᱠᱟᱨᱚᱱ ᱫᱤᱞᱤᱯ ᱥᱚᱨᱮᱱ ᱵᱟᱭ ᱮᱢᱟ ᱠᱚᱣᱟ᱾ ᱱᱚᱣᱟ ᱯᱟᱣᱟᱨ ᱫᱤᱞᱤᱯ ᱥᱚᱨᱮᱱᱟᱜ ᱢᱮᱱᱟᱜᱼᱟ᱾ ᱧᱮᱞ ᱟᱯᱮ ᱱᱤᱭᱟᱹ ᱫᱷᱟᱣ ᱚᱠᱟ ᱯᱟᱨᱴᱤ ᱠᱷᱚᱱᱟᱜ ᱦᱚᱸ ᱤᱥᱟᱹᱭ ᱦᱚᱲ ᱴᱤᱠᱤᱴ ᱵᱟᱠᱚ ᱧᱟᱢᱟ᱾ ᱱᱚᱣᱟ ᱫᱤᱞᱤᱯ ᱥᱚᱨᱮᱱᱟᱜ ᱜᱮᱨᱮᱱᱴᱤ ᱠᱟᱱᱟ᱾ ᱱᱚᱣᱟ ᱜᱮᱛᱚ ᱵᱚᱛᱚᱨ ᱛᱟᱠᱚ᱾ ᱫᱤᱞᱤᱯ ᱥᱚᱨᱮᱱᱟᱜ ᱢᱚᱪᱟ ᱡᱩᱫᱤ ᱱᱤᱛᱚᱜ ᱵᱚᱱᱫᱚ ᱵᱟᱝ ᱜᱟᱱᱚᱜ ᱠᱷᱟᱱ, ᱛᱟᱦᱞᱮ ᱛᱚ ᱦᱟᱯᱮᱱ ᱫᱤᱱ ᱨᱮ ᱟᱹᱰᱤ ᱚᱥᱩᱵᱤᱫᱷᱟ ᱨᱮᱵᱚᱱ ᱯᱟᱲᱟᱜᱼᱟ᱾ ᱛᱚ ᱫᱤᱯᱚᱠ ᱦᱟᱸᱥᱫᱟ ᱟᱹᱰᱤ ᱢᱚᱡᱽᱵᱩᱨ ᱠᱟᱛᱮ ᱛᱮᱦᱮᱧ ᱵᱷᱤᱰᱤᱭᱳ ᱵᱮᱱᱟᱣ ᱦᱩᱭᱮᱱ ᱛᱟᱭᱟ᱾ ᱛᱚ ᱜᱟᱛᱮ ᱠᱚ, ᱱᱚᱣᱟ ᱵᱷᱤᱰᱤᱭᱳ ᱡᱟᱹᱥᱛᱤ ᱵᱟᱹᱧ ᱡᱮᱞᱮᱧ ᱫᱟ᱾ ᱦᱤᱡᱩᱜ ᱠᱟᱱ ᱵᱷᱤᱰᱤᱭᱳ ᱨᱮ ᱟᱨᱦᱚᱸ ᱱᱟᱯᱟᱭ ᱠᱟᱨᱛᱮ ᱫᱤᱯᱚᱠ ᱵᱟᱹᱵᱩ ᱤᱫᱤ ᱠᱟᱛᱮ ᱠᱟᱛᱷᱟᱧ ᱞᱟᱹᱭ ᱫᱟ᱾ ᱛᱚ ᱡᱟᱦᱟᱸᱭ ᱞᱟᱹᱞᱟᱹᱭ ᱠᱟᱱᱟ, ᱛᱚ ᱱᱩᱭ ᱫᱤᱞᱤᱯ ᱥᱚᱨᱮᱱ, ᱛᱚ 100% ᱨᱮ 5% ᱯᱟᱥᱮᱡ ᱴᱷᱤᱠᱮ ᱞᱟᱹᱭᱮᱫ ᱠᱟᱱᱟ ᱟᱨ 95% ᱫᱚ ᱡᱚᱛᱚ ᱜᱮ ᱨᱚᱝ ᱜᱮᱛᱟᱭᱟ᱾ ᱪᱮᱫ ᱞᱮᱠᱟᱛᱤᱧ ᱢᱮᱱ ᱫᱟᱲᱮᱭᱟᱜ ᱠᱟᱱᱟ? ᱟᱡ ᱚᱠᱟᱭ ᱨᱚᱲᱮᱫ ᱠᱟᱱᱟ, ᱛᱚ ᱤᱥᱟᱹᱭ ᱦᱚᱲ ᱵᱚᱞᱮ ᱠᱮᱱᱰᱤᱰᱮᱴ ᱥᱤᱴ ᱵᱟᱠᱚ ᱧᱟᱢᱟ, ᱩᱱᱠᱩ ᱵᱚᱞᱮ ᱡᱟᱦᱟᱱᱟᱜ ᱢᱤᱢᱤᱫ ᱜᱚᱴᱮᱡ ᱠᱟᱹᱢᱤ ᱞᱟᱹᱜᱤᱫ ᱛᱮ ᱩᱱᱠᱩ ᱩᱥᱠᱩᱨ ᱵᱟᱠᱚ ᱧᱟᱢᱟ, ᱚᱱᱟ ᱫᱚ ᱫᱤᱞᱤᱯ ᱥᱚᱨᱮᱱ ᱠᱷᱟᱹᱛᱤᱨ ᱛᱮ᱾ ᱛᱚ ᱱᱚᱛᱮ ᱫᱚ ᱵᱤᱴᱤᱥᱤ ᱮᱨᱤᱭᱟ ᱠᱟᱱᱟ ᱥᱮ ᱵᱤᱴᱤᱟᱨ ᱮᱨᱤᱭᱟ ᱠᱟᱱᱟ ᱱᱚᱣᱟ ᱟᱥᱟᱢ᱾ ᱱᱚᱣᱟ ᱛᱤᱱᱟᱹᱜ ᱛᱮᱪᱚᱝ ᱦᱟᱹᱴᱤᱧ ᱟᱠᱟᱱ, ᱴᱷᱤᱠ ᱜᱮᱭᱟ, ᱢᱚᱬᱮ ᱜᱚᱴᱮᱡ ᱰᱤᱥᱴᱨᱤᱠᱴ ᱛᱮ᱾ ᱱᱚᱰᱮ ᱫᱚ ᱵᱟᱝ ᱢᱮᱱ ᱠᱟᱱᱟ ᱵᱚᱞᱮ ᱱᱩᱭ ᱫᱚᱭ ᱤᱥᱟᱹᱭ ᱠᱟᱱᱟ, ᱱᱩᱭ ᱫᱚᱭ ᱦᱤᱱᱫᱩ ᱠᱟᱱᱟ, ᱱᱩᱭ ᱫᱚᱭ ᱮᱴᱟᱜ ᱮᱴᱟᱜ ᱫᱷᱚᱨᱚᱢ ᱨᱮᱱ ᱠᱟᱱᱟ᱾ ᱵᱟᱝ ᱢᱮᱱ ᱠᱟᱱᱟ ᱵᱚᱞᱮ ᱡᱮ ᱩᱱᱤ ᱫᱚ ᱢᱤᱫ ᱠᱮᱱᱰᱤᱰᱮᱴ ᱮ ᱦᱩᱭ ᱫᱟᱲᱮᱭᱟᱜ ᱥᱮ ᱵᱟᱭ ᱦᱩᱭ ᱫᱟᱲᱮᱭᱟᱜ᱾ ᱟᱨ ᱱᱩᱭ ᱵᱚᱠᱟ, ᱰᱚᱵᱮ, ᱠᱟᱬᱟ ᱟᱨ ᱫᱟᱱ ᱰᱟᱝᱨᱟ ᱢᱮᱱ ᱠᱮᱭᱟ ᱵᱚᱱ ᱟᱵᱚ᱾ ᱪᱤᱠᱟᱛᱮ? ᱮᱱᱛᱮ ᱱᱩᱭ ᱫᱚ ᱟᱵᱚ ᱡᱚᱛᱚ ᱦᱚᱲ ᱨᱮᱱ ᱫᱟᱱ ᱰᱟᱝᱨᱟ ᱠᱟᱱᱟᱭ᱾ ᱚᱠᱚᱭ? ᱫᱤᱞᱤᱯ ᱥᱚᱨᱮᱱ᱾ ᱦᱮᱸ, ᱱᱩᱭ ᱫᱚ ᱟᱵᱚ ᱛᱟᱞᱟ ᱠᱷᱚᱱ ᱢᱤᱫ ᱢᱟᱦᱟᱥᱚᱭ ᱥᱮ ᱥᱟᱨ ᱞᱮᱠᱟᱛᱮ ᱱᱩᱭ ᱵᱚᱱ ᱨᱮᱥᱯᱮᱠᱴ ᱠᱮᱭᱟ᱾ ᱟᱫᱚ ᱱᱩᱭ ᱫᱚ ᱪᱮᱫ ᱮᱢ ᱨᱮᱥᱯᱮᱠᱴ ᱵᱟᱲᱟᱭᱮᱭᱟ? ᱱᱩᱭ ᱫᱚ ᱟᱵᱚᱨᱮᱱ ᱵᱤᱫᱷᱩᱣᱟᱹ ᱠᱟᱱᱟᱭ, ᱪᱮᱫᱟᱜ ᱡᱮ ᱵᱤᱱᱟᱹ ᱟᱯᱟᱛ ᱛᱮᱭ ᱡᱚᱱᱚᱢ ᱟᱠᱟᱱᱟ᱾ ᱚᱱᱟ ᱞᱮᱠᱟᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ ᱱᱩᱭ ᱚᱠᱚᱭ ᱫᱤᱞᱤᱯ ᱥᱚᱨᱮᱱ, ᱱᱩᱭ ᱫᱚ ᱵᱚᱞᱮ ᱟᱡ ᱮ ᱢᱮᱱ ᱦᱚᱪᱚᱭᱮᱫ ᱠᱟᱱᱟ, ᱯᱟᱠᱤᱥᱛᱟᱱ ᱨᱮᱱ ᱦᱚᱲ ᱤᱧ ᱵᱟᱠᱚ ᱫᱟᱞᱦᱟᱣ ᱫᱟᱲᱮᱣᱟᱫᱤᱧᱟ ᱥᱮ ᱪᱮᱫ ᱦᱚᱸ ᱵᱟᱠᱚ ᱪᱤᱠᱟ ᱫᱟᱲᱮᱣᱟᱫ ᱛᱤᱧᱟᱹ, ᱟᱨ ᱟᱢ ᱫᱤᱯᱚᱠ ᱦᱟᱸᱥᱫᱟ ᱪᱮᱫ ᱮᱢ ᱪᱤᱠᱟ ᱫᱟᱲᱮᱭᱟᱜᱼᱟ? ᱠᱚᱱᱵᱷᱟᱨᱴᱮᱰ ᱤᱫᱤ ᱠᱟᱛᱮ ᱤᱧ ᱡᱟᱦᱟᱱᱟᱜ ᱤᱧ ᱨᱚᱲᱮᱫ ᱠᱟᱱ, ᱛᱚ ᱱᱚᱣᱟ ᱫᱚ ᱤᱧ ᱞᱮᱠᱟᱱ ᱦᱚᱲ ᱜᱮᱠᱚ ᱨᱚᱲᱮᱫ ᱠᱟᱱᱟ, ᱤᱧ ᱞᱮᱠᱟᱱ ᱦᱚᱲ ᱜᱮᱠᱚ ᱥᱚᱴᱷᱤᱠ ᱩᱰᱩᱠᱮᱫ ᱠᱟᱱᱟ᱾ ᱦᱮᱸ, ᱰᱤᱞᱤᱥᱴᱤᱝ ᱤᱫᱤ ᱠᱟᱛᱮ ᱦᱚᱸ ᱵᱟᱝ ᱫᱚ ᱵᱚᱞᱮ ᱩᱱᱤ ᱨᱚᱲᱮᱫ ᱠᱟᱱᱟ, ᱡᱟᱦᱟᱱᱟᱜ ᱠᱟᱛᱷᱟ ᱜᱟᱯᱟᱞᱢᱟᱨᱟᱣ ᱦᱩᱭᱩᱜ ᱠᱟᱱ, ᱚᱱᱟ ᱫᱚ ᱰᱤᱞᱤᱥᱴᱤᱝ ᱞᱮᱠᱟᱨ ᱠᱮ ᱫᱚ ᱤᱧ ᱜᱮ ᱦᱟᱸᱜ ᱚᱱᱟ ᱠᱚᱫᱚᱧ ᱪᱤᱠᱟᱭᱮᱫ ᱠᱟᱱᱟ᱾ ᱴᱷᱤᱠ ᱜᱮᱭᱟ, ᱟᱡ ᱪᱤᱠᱟᱭᱮᱫ ᱠᱟᱱᱟ᱾ ᱛᱚ ᱱᱩᱭ ᱵᱚᱱ ᱧᱮᱞ ᱠᱟᱭᱟ, ᱛᱚ ᱱᱩᱭᱟᱜ ᱵᱚᱭᱚᱥ ᱡᱟᱹᱥᱛᱤ ᱫᱚ ᱵᱟᱹᱱᱩᱜ ᱛᱟᱭᱟ, ᱦᱳᱭ, ᱴᱷᱤᱠ ᱜᱮᱭᱟ, ᱟᱨ 5 ᱵᱚᱪᱷᱚᱨ ᱜᱟᱱ, ᱡᱟᱹᱥᱛᱤ ᱠᱟᱭᱛᱮ 5 ᱵᱚᱪᱷᱚᱨ ᱜᱟᱱ᱾ ᱟᱨ ᱱᱩᱭ ᱦᱟᱲᱟᱢ ᱫᱚ ᱦᱟᱸᱜ ᱟᱨ 5 ᱵᱚᱪᱷᱚᱨ ᱵᱟᱫᱽ ᱨᱮᱫᱚ ᱱᱩᱭᱟᱜ ᱫᱚ ᱵᱚᱞᱮ ᱵᱚᱭᱚᱥ ᱠᱚ ᱵᱟᱲᱦᱟᱣ ᱧᱚᱜ ᱛᱟᱭᱟ, ᱵᱟᱝ ᱫᱚ ᱟᱡᱨᱮᱱ ᱵᱚᱸᱜᱟ ᱜᱮ ᱵᱟᱲᱦᱟᱣ ᱛᱟᱭ, ᱚᱱᱟ ᱫᱚ ᱚᱦᱚ ᱠᱤᱧ᱾ ᱟᱫᱚ ᱡᱩᱫᱤ ᱵᱟᱲᱦᱟᱣᱮᱫ ᱠᱟᱱ ᱛᱟᱭ ᱠᱟᱱ ᱠᱷᱟᱡ, ᱚᱱᱟ ᱢᱟ ᱵᱮᱥ ᱠᱟᱛᱷᱟ ᱠᱟᱱ ᱜᱮᱭᱟ᱾ ᱟᱨ ᱡᱩᱫᱤ ᱵᱟᱭ ᱵᱟᱲᱦᱟᱣᱟ, ᱛᱚᱵᱮ ᱠᱷᱟᱱ ᱱᱩᱭ ᱫᱚ ᱚᱴᱳᱢᱮᱴᱤᱠ ᱮ ᱜᱚᱡᱚᱜ ᱜᱮᱭᱟᱭ ᱦᱟᱸᱜ᱾ ᱟᱨ ᱱᱩᱭ ᱦᱚᱲᱮ ᱜᱚᱡ ᱞᱮᱱ ᱠᱷᱟᱡ, ᱛᱚᱵᱮ ᱠᱷᱟᱱ ᱱᱚᱣᱟ ᱵᱷᱟᱥᱚᱱ ᱫᱚ, ᱚᱠᱟ ᱟᱡ ᱮ ᱵᱷᱟᱥᱚᱱ ᱞᱮᱫ, ᱚᱱᱟ ᱫᱚ ᱪᱤᱞᱤ ᱦᱚᱸ ᱵᱟᱠᱚ ᱦᱟᱛᱟᱣ ᱛᱟᱭᱟ, ᱟᱨ ᱚᱠᱚᱭ ᱦᱚᱸ ᱚᱱᱟ ᱞᱮᱠᱟ ᱵᱟᱠᱚ ᱠᱟᱹᱢᱤ ᱛᱟᱭᱟ᱾ ᱪᱮᱫᱟᱜ ᱡᱮ ᱱᱩᱭ ᱫᱚ ᱟᱹᱰᱤ ᱵᱟᱹᱲᱤᱡ ᱟᱨ ᱫᱚᱜᱽᱞᱟᱯᱟᱱ ᱟᱨ ᱢᱩᱨᱠᱷᱚ ᱥᱟᱭᱛᱟᱱ ᱫᱚᱭ ᱱᱩᱭ ᱠᱟᱱ ᱜᱮᱭᱟ᱾ ᱟᱵᱚ ᱵᱚᱱ ᱵᱟᱰᱟᱭ ᱫᱟᱲᱮᱭᱟᱜ ᱠᱟᱱᱟ᱾ ᱛᱚ ᱱᱩᱭ ᱫᱤᱞᱤᱯ ᱥᱚᱨᱮᱱ ᱫᱚ ᱡᱟᱦᱟᱸ ᱤᱥᱟᱹᱭ ᱦᱚᱲ ᱛᱤᱱᱟᱹᱜ ᱠᱚ ᱤᱥᱟᱹᱭ ᱠᱟᱱᱟ, ᱟᱡ ᱞᱟᱹᱭ ᱠᱮᱫᱟ ᱵᱚᱞᱮ ᱟᱡ ᱠᱚ ᱯᱷᱳᱱ ᱵᱟᱲᱟᱣᱟᱭ ᱠᱟᱱᱟ, ᱦᱮᱸ, ᱟᱥᱟᱢ ᱨᱮᱱ ᱠᱚᱲᱟ ᱠᱚᱠᱚ ᱯᱷᱳᱱ ᱵᱟᱲᱟᱣᱟᱭ ᱠᱟᱱᱟ ᱥᱮ ᱜᱤᱫᱽᱨᱟᱹ ᱠᱚ ᱯᱷᱳᱱ ᱵᱟᱲᱟᱣᱟᱭ ᱠᱟᱱᱟ, 90% ᱠᱚ ᱤᱥᱟᱹᱭ ᱠᱟᱱᱟ, ᱴᱷᱤᱠ ᱜᱮᱭᱟ᱾ ᱟᱫᱚ ᱤᱧ ᱵᱟᱹᱧ ᱢᱮᱱᱮᱫ ᱠᱟᱱᱟ ᱵᱚᱞᱮ 90% ᱠᱚ ᱤᱥᱟᱹᱭ ᱠᱟᱱᱟ, ᱛᱚ ᱩᱱᱠᱩ ᱫᱚ ᱵᱚᱞᱮ ᱱᱚᱣᱟ ᱠᱷᱟᱹᱛᱤᱨ ᱛᱮᱠᱚ ᱤᱥᱟᱹᱭ ᱠᱟᱱᱟ, ᱚᱱᱟ ᱫᱚ ᱵᱟᱹᱧ ᱢᱮᱱ ᱦᱚᱪᱚᱭᱮᱫ ᱠᱟᱱᱟ᱾ ᱢᱮᱱᱠᱷᱟᱱ ᱚᱱᱟ ᱫᱚ ᱟᱯᱱᱟᱨᱟᱜ ᱢᱤᱫᱴᱮᱡ ᱯᱟᱹᱛᱭᱟᱹᱣ ᱠᱟᱱᱟ᱾ ᱟᱢ ᱡᱚᱠᱷᱚᱱ ᱤᱥᱟᱹᱭ ᱫᱷᱚᱨᱚᱢ ᱟᱯᱱᱟᱨᱟ ᱵᱟᱝ, ᱢᱤᱫᱴᱮᱡ ᱯᱟᱹᱛᱭᱟᱹᱣ ᱵᱤᱱᱟᱹ ᱧᱮᱞ ᱠᱟᱛᱮ ᱥᱮ ᱵᱤᱱᱟᱹ ᱯᱨᱚᱢᱟᱱ ᱠᱟᱛᱮ ᱫᱚ ᱟᱢ ᱫᱚ ᱵᱟᱢ ᱟᱯᱱᱟᱨᱟ᱾ ᱛᱚ ᱟᱞᱮ ᱠᱚᱦᱚᱸ ᱠᱟᱱ ᱜᱮᱭᱟᱞᱮ ᱚᱱᱠᱟ ᱜᱮ᱾ ᱛᱚ ᱟᱢ ᱡᱩᱫᱤ ᱢᱮᱱ ᱦᱚᱪᱚᱭᱮᱫ ᱠᱟᱱ ᱠᱷᱟᱡ, ᱛᱚ ᱤᱥᱟᱹᱭ ᱦᱚᱲ ᱨᱚᱠᱟᱣ ᱠᱚ ᱵᱟᱵᱚᱫ, ᱛᱚᱵᱮ ᱠᱷᱟᱱ ᱟᱢ ᱪᱮᱫ ᱮᱢ ᱪᱤᱠᱟᱹᱭᱟ ᱵᱟᱲᱟᱭᱟᱢ? ᱪᱮᱫ ᱮᱢ ᱪᱤᱠᱟᱹᱭᱟ? ᱠᱷᱟᱹᱞᱤ ᱞᱟᱹᱞᱟᱹᱭ ᱜᱮᱢ ᱵᱟᱲᱟᱭᱟ, ᱩᱥᱠᱮ ᱵᱟᱫ ᱟᱢᱟᱜ ᱠᱟᱹᱢᱤ ᱫᱚ ᱱᱟᱭ ᱜᱮᱛᱟᱢᱟ᱾ ᱟᱨ ᱡᱩᱫᱤ ᱢᱮᱱᱮᱫ ᱠᱟᱱ ᱠᱷᱟᱡ ᱡᱮ ᱤᱧ ᱱᱚᱣᱟ ᱠᱚᱧ ᱨᱚᱠᱟᱣ ᱫᱟᱲᱮᱭᱟᱜᱼᱟ, ᱛᱚᱵᱮ ᱠᱷᱟᱱ ᱱᱚᱣᱟ ᱟᱥᱟᱢ ᱞᱮᱵᱮᱞ ᱞᱟᱜᱟᱭ ᱢᱮ᱾ ᱟᱢ ᱚᱱᱟ ᱵᱩᱴ, ᱚᱱᱮ ᱠᱚ ᱵᱚᱞ ᱠᱚ ᱠᱷᱮᱞᱟᱭ ᱵᱩᱴ ᱦᱚᱨᱚᱜ ᱠᱟᱛᱮ ᱠᱚ ᱠᱚᱲᱥᱟ ᱩᱰᱩᱠ ᱢᱮᱭᱟ ᱟᱨ ᱠᱚ ᱚᱱᱟ ᱯᱮᱸᱫᱟ ᱨᱮᱠᱚ ᱥᱩᱴ ᱢᱮᱭᱟ᱾ ᱵᱩᱡᱷᱟᱹᱣ ᱠᱮᱫᱟᱢ? ᱪᱮᱫ ᱞᱮᱠᱟᱛᱤᱧ ᱢᱮᱱ ᱫᱟᱲᱮᱭᱟᱜ ᱠᱟᱱᱟ? ᱱᱚᱛᱮ ᱫᱚ ᱠᱟᱡᱟᱠ ᱥᱩᱥᱩᱴ ᱦᱚᱲ ᱢᱮᱱᱟᱜ ᱠᱚᱣᱟ᱾ ᱤᱧ ᱞᱟᱹᱭᱟᱢ ᱠᱟᱱᱟ, ᱵᱟᱢ ᱯᱟᱹᱛᱭᱟᱹᱣ ᱠᱟᱱᱟ? ᱱᱚᱛᱮ ᱟᱢᱮᱢ ᱞᱟᱹᱭ ᱠᱮᱫᱟ ᱵᱚᱞᱮ ᱥᱚᱝᱜᱚᱴᱷᱚᱱ ᱨᱮᱱ ᱡᱟᱹᱥᱛᱤ ᱢᱮᱱᱟᱜ ᱠᱚᱣᱟ, ᱠᱚᱱᱵᱷᱟᱨᱴᱮᱰ ᱦᱚᱲ ᱠᱚ ᱛᱟᱞᱟᱨᱮ ᱥᱚᱝᱜᱚᱴᱷᱚᱱ ᱡᱟᱹᱥᱛᱤ ᱢᱮᱱᱟᱜᱼᱟ᱾ ᱛᱚᱵᱮ ᱠᱷᱟᱱ ᱟᱢ ᱚᱠᱟᱢ ᱞᱟᱹᱭ ᱠᱮᱫᱟ, ᱚᱱᱟ ᱫᱚ ᱟᱪᱪᱷᱟ ᱤᱧ ᱦᱟᱨ ᱢᱟᱱᱟᱣ ᱠᱟᱱ ᱜᱮᱭᱟ, ᱟᱪᱪᱷᱟ ᱢᱮᱱᱟᱜ ᱠᱚᱜᱮᱭᱟ ᱟᱢᱟᱜ ᱠᱟᱛᱷᱟ ᱞᱮᱠᱟᱛᱮ, ᱟᱪᱪᱷᱟ ᱢᱤᱫ ᱜᱷᱟᱹᱲᱤ ᱞᱟᱹᱜᱤᱫ ᱤᱧ ᱦᱟᱨ ᱢᱟᱱᱟᱣ ᱮᱱᱟ, ᱴᱷᱤᱠ ᱜᱮᱭᱟ᱾ ᱛᱚ ᱟᱢ ᱡᱩᱫᱤ ᱚᱱᱟ ᱠᱟᱛᱷᱟᱢ ᱨᱚᱲ ᱦᱚᱪᱚᱭᱮᱫ ᱠᱟᱱ ᱠᱷᱟᱡ, ᱛᱚ ᱟᱢ ᱟᱥᱟᱢ ᱦᱮᱡ ᱞᱟᱜᱟᱜ ᱢᱮ, ᱚᱸᱰᱮ ᱚᱠᱚᱭ ᱫᱚ ᱠᱟᱱᱟ ᱠᱚ ᱦᱟᱸᱜ ᱱᱩᱠᱩ ᱥᱚᱝᱜᱚᱴᱷᱚᱱ ᱨᱮᱱ, ᱩᱱᱠᱩ ᱴᱷᱮᱡ ᱠᱷᱚᱡ ᱜᱮ ᱟᱢᱟᱜ ᱯᱮᱸᱫᱟ ᱵᱟᱝ ᱱᱚᱝᱠᱟ ᱠᱚ ᱥᱩᱲ ᱢᱮᱭᱟ, ᱱᱚᱝᱠᱟ ᱠᱚ ᱥᱩᱲ ᱢᱮᱭᱟ, ᱮᱠᱫᱚᱢ ᱥᱩᱲ ᱥᱩᱲ ᱛᱮᱠᱚ ᱜᱨᱟᱞ ᱜᱨᱟᱞ ᱛᱟᱢᱟ, ᱵᱩᱡᱷᱟᱹᱣ ᱠᱮᱫᱟᱢ? ᱛᱚ ᱟᱢ ᱱᱚᱛᱮ ᱵᱚᱞᱮᱢ ᱵᱷᱟᱥᱚᱱᱮᱫ ᱠᱟᱱᱟ ᱵᱚᱞᱮ ᱤᱧ ᱫᱚ ᱟᱹᱰᱤ ᱢᱚᱡᱽ ᱟᱨ ᱵᱷᱟᱹᱜᱤ, ᱴᱷᱤᱠ ᱜᱮᱭᱟ᱾ ᱟᱢ ᱞᱮᱠᱟᱱ ᱦᱚᱲ ᱟᱨᱦᱚᱸ ᱱᱚᱝᱠᱟ ᱜᱮᱠᱚ ᱨᱚᱲᱮᱫ ᱠᱟᱱ, ᱛᱚ ᱩᱱᱠᱩ ᱠᱚ ᱢᱮᱱᱮᱫ ᱠᱟᱱᱟ ᱵᱚᱞᱮ ᱤᱧ ᱫᱚ ᱟᱹᱰᱤ ᱢᱚᱡᱽ ᱤᱧ ᱨᱚᱲ ᱠᱟᱱᱟ ᱥᱮ ᱟᱹᱰᱤ ᱢᱚᱡᱽ ᱤᱧ ᱯᱨᱚᱪᱟᱨᱮᱫ ᱠᱟᱱᱟ, ᱵᱟᱝᱟ᱾ ᱛᱚ ᱚᱱᱟ ᱫᱚ ᱟᱢᱟᱜ ᱵᱷᱟᱥᱚᱱ ᱠᱟᱱᱟ, ᱟᱢ ᱴᱷᱤᱠ ᱛᱟᱦᱮᱸ ᱦᱚᱪᱚᱣᱟᱱ, ᱟᱨ ᱚᱠᱟ ᱡᱟᱭᱜᱟ ᱨᱮ ᱢᱮᱱᱟᱢᱟ ᱛᱚ ᱚᱱᱟ ᱡᱟᱭᱜᱟ ᱨᱮᱜᱮ ᱛᱟᱦᱮᱱ ᱢᱮ ᱵᱟᱲᱮ᱾ ᱡᱟᱦᱟᱸ ᱵᱷᱤᱰᱤᱭᱳ ᱵᱮᱱᱟᱜ ᱠᱟᱱᱟ, ᱵᱟᱝ ᱫᱚ ᱫᱩᱲᱩᱵ ᱠᱟᱛᱮ, ᱵᱟᱝ ᱫᱚ ᱜᱤᱛᱤᱡ ᱠᱟᱛᱮ, ᱵᱟᱝ ᱫᱚ ᱟᱢᱟᱜ ᱚᱲᱟᱜ, ᱵᱟᱝ ᱫᱚ ᱟᱢᱟᱜ ᱨᱩᱢ, ᱵᱟᱝ ᱫᱚ ᱠᱟᱹᱢᱤ ᱫᱤᱥᱚᱢ, ᱵᱟᱝ ᱫᱚ ᱵᱟᱨᱦᱮ ᱫᱤᱥᱚᱢ, ᱵᱟᱝ ᱫᱚ ᱟᱢᱟᱜ ᱢᱟᱪᱟᱱ ᱨᱮ, ᱵᱟᱝ ᱫᱚ ᱟᱢᱟᱜ ᱯᱟᱞᱮᱝ ᱨᱮ, ᱵᱟᱝ ᱫᱚ ᱟᱢᱟᱜ ᱚᱠᱟ ᱨᱮᱪᱚᱝ ᱦᱟᱸᱜ ᱵᱷᱤᱰᱤᱭᱳ ᱵᱮᱱᱟᱜ ᱠᱟᱱ, ᱛᱚ ᱚᱸᱰᱮ ᱜᱮ ᱵᱮᱱᱟᱣ ᱢᱮ, ᱠᱳᱭ ᱫᱤᱠᱠᱚᱛ ᱵᱟᱹᱱᱩᱜᱼᱟ᱾ ᱥᱳᱥᱟᱞ ᱢᱤᱰᱤᱭᱟ ᱞᱮᱠᱟ ᱛᱮᱫᱚ ᱚᱠᱚᱭ ᱦᱚᱸ ᱦᱚᱲ ᱵᱟᱠᱚ ᱦᱟᱱᱛᱮ ᱱᱟᱛᱮᱜ ᱜᱮᱭᱟ᱾ ᱡᱚᱠᱷᱚᱱ ᱠᱚ ᱦᱟᱱᱛᱮ ᱱᱟᱛᱮᱜᱼᱟ, ᱛᱚᱵᱮ ᱠᱷᱟᱱ ᱚᱱᱟ ᱫᱚ ᱟᱹᱰᱤ ᱯᱨᱚᱵᱞᱮᱢ ᱦᱩᱭᱩᱜᱼᱟ᱾ ᱟᱨ ᱟᱢ ᱡᱟᱦᱟᱸ ᱟᱢᱮᱢ ᱵᱟᱲᱟᱭ ᱜᱮᱭᱟ ᱵᱟᱝ, ᱛᱚ ᱥᱚᱝᱵᱤᱫᱷᱟᱱ ᱡᱟᱹᱱᱤᱡ ᱵᱟᱢ ᱯᱟᱲᱦᱟᱣ ᱠᱟᱫᱟ, ᱡᱟᱧ ᱦᱩᱫᱤᱥ ᱫᱟᱲᱮᱭᱟᱜ ᱠᱟᱱᱟ, ᱟᱢ ᱫᱚ ᱥᱚᱝᱵᱤᱫᱷᱟᱱ ᱵᱟᱢ ᱵᱟᱲᱟᱭ ᱜᱮᱭᱟ᱾ ᱟᱨ ᱡᱩᱫᱤᱢ ᱵᱟᱲᱟᱭ ᱠᱷᱟᱱ, ᱛᱚᱵᱮ ᱠᱷᱟᱱ ᱱᱚᱣᱟ ᱠᱚ ᱠᱟᱛᱷᱟ ᱵᱟᱢ ᱨᱚᱲ ᱠᱮᱭᱟ᱾ ᱪᱮᱫᱟᱜ ᱤᱧ ᱢᱮᱱᱮᱫ ᱠᱟᱱᱟ, ᱟᱢ ᱥᱚᱝᱵᱤᱫᱷᱟᱱ ᱟᱫᱷᱟᱨ ᱛᱮ ᱪᱟᱞᱟᱜ ᱦᱚᱲ ᱜᱮᱢ ᱵᱟᱝ ᱠᱟᱱᱟ, ᱟᱨ ᱥᱚᱝᱵᱤᱫᱷᱟᱱ ᱛᱷᱚᱲᱟ ᱜᱟᱱ ᱦᱚᱸ ᱵᱟᱢ ᱵᱟᱲᱟᱭᱟ, ᱴᱷᱤᱠ ᱜᱮᱭᱟ? ᱡᱩᱫᱤ ᱥᱚᱝᱵᱤᱫᱷᱟᱱᱮᱢ ᱵᱟᱲᱟᱭᱟ, ᱛᱚᱵᱮ ᱠᱷᱟᱱ ᱟᱢ ᱱᱚᱣᱟᱢ ᱵᱩᱡᱷᱟᱹᱣ ᱠᱮᱭᱟ, ᱦᱮᱸ, ᱤᱧ ᱚᱠᱟᱴᱟᱜ ᱫᱷᱚᱨᱚᱢ ᱟᱯᱱᱟᱨ ᱞᱟᱹᱜᱤᱫ ᱢᱤᱛᱟᱹᱧ ᱠᱟᱱ, ᱛᱚ ᱚᱱᱟ ᱫᱚ ᱤᱧᱟᱹᱜ ᱠᱩᱥᱤ ᱛᱤᱧ ᱟᱛᱟᱝᱟ, ᱢᱮᱱᱠᱷᱟᱱ ᱡᱚᱵᱚᱨᱡᱚᱥᱛᱤ ᱛᱮᱫᱚ ᱵᱟᱝ᱾ ᱟᱨ ᱡᱟᱦᱟᱱᱟᱜ ᱜᱮ ᱤᱧ ᱪᱤᱠᱟᱹᱭᱮᱫ ᱠᱟᱱ, ᱱᱚᱣᱟ ᱫᱚ ᱤᱧᱟᱹᱜ ᱠᱩᱥᱤ ᱢᱚᱱ ᱠᱟᱱᱟ, ᱴᱷᱤᱠ ᱜᱮᱭᱟ? ᱟᱢ ᱟᱯᱱᱟᱨ ᱢᱮ, ᱟᱨᱮᱢ ᱪᱚᱥ ᱫᱟᱲᱮᱭᱟᱜᱼᱟ, ᱥᱮ ᱚᱱᱟᱢ ᱟᱸᱜᱚᱪ ᱫᱟᱲᱮᱭᱟᱜᱼᱟ, ᱥᱮ ᱚᱱᱟᱢ ᱢᱟᱱᱟᱣ ᱵᱟᱛᱟᱣ ᱫᱟᱲᱮᱭᱟᱜᱼᱟ᱾ ᱛᱚ ᱫᱷᱚᱨᱚᱢ ᱵᱚᱫᱚᱞ ᱛᱮ ᱡᱟᱦᱟᱱ ᱫᱤᱠᱠᱚᱛ ᱵᱟᱹᱱᱩᱜᱼᱟ᱾ ᱡᱟᱦᱟᱸᱭ ᱡᱚᱵᱚᱨᱡᱚᱥᱛᱤ ᱢᱮᱭᱟ, ᱛᱚ ᱚᱱᱟᱜᱮ ᱢᱤᱫ ᱫᱤᱠᱠᱚᱛ ᱫᱚ ᱯᱟᱲᱟᱜ ᱠᱟᱱᱟ᱾ ᱛᱚ ᱱᱚᱣᱟ ᱠᱚ ᱡᱩᱫᱤᱢ ᱜᱩᱱᱟᱹᱱᱚᱜ ᱠᱟᱱ ᱠᱷᱟᱡ, ᱥᱮ ᱱᱚᱣᱟ ᱡᱩᱫᱤ ᱟᱢᱟᱜ ᱢᱚᱱᱮ ᱨᱮ ᱡᱩᱫᱤ ᱢᱮᱱᱟᱜ ᱛᱟᱢ ᱠᱷᱟᱡ, ᱛᱚᱵᱮ ᱠᱷᱟᱱ ᱟᱢ ᱫᱚ ᱱᱤᱭᱟᱹᱢ ᱵᱟᱰᱟᱭᱟ ᱡᱮ ᱤᱧ ᱥᱚᱝᱵᱤᱫᱷᱟᱱ ᱞᱟᱹᱜᱩ ᱦᱚᱲ ᱠᱟᱹᱱᱟᱹᱧ ᱥᱮ ᱥᱚᱝᱵᱤᱫᱷᱟᱱ ᱞᱮᱠᱟᱛᱮ ᱪᱟᱞᱟᱜ ᱦᱚᱲ ᱠᱟᱹᱱᱟᱹᱧ᱾ ᱚᱱᱟ ᱠᱷᱟᱹᱛᱤᱨ ᱛᱮᱜᱮ ᱤᱧ ᱫᱩᱧ ᱢᱮᱱ ᱦᱚᱪᱚᱭᱮᱫ ᱠᱟᱱᱟ, ᱟᱢ ᱫᱚ ᱥᱚᱝᱵᱤᱫᱷᱟᱱ ᱵᱟᱢ ᱯᱟᱲᱦᱟᱣ ᱠᱟᱫᱟ ᱟᱨ ᱟᱢ ᱫᱚ ᱠᱷᱟᱹᱞᱤ ᱪᱚᱥᱢᱟ ᱦᱚᱨᱚᱜ ᱠᱟᱛᱮ ᱵᱚᱞᱮ ᱤᱧ ᱫᱚ ᱟᱹᱰᱤ ᱢᱟᱦᱟᱥᱚᱭ ᱦᱤᱱᱥᱟᱢ ᱥᱮ ᱪᱮᱫ ᱞᱮᱠᱟ, ᱤᱧ ᱫᱚ ᱟᱹᱠᱤᱞᱟᱱ ᱦᱚᱲ ᱠᱟᱹᱱᱟᱹᱧ᱾ ᱩᱦᱩᱸ, ᱵᱟᱝ ᱠᱟᱱᱟ᱾ ᱟᱞᱮ ᱞᱮ ᱵᱩᱡᱷᱟᱹᱣ ᱫᱟᱲᱮᱭᱟᱜ ᱠᱟᱱᱟ ᱟᱢ ᱫᱚ ᱪᱮᱫ ᱦᱚᱸ ᱵᱟᱢ ᱵᱟᱲᱟᱭᱟ᱾ ᱪᱮᱫᱟᱜ ᱡᱮ ᱟᱢ ᱫᱚ ᱞᱩᱲᱩ ᱟᱨ ᱡᱟᱢᱵᱟ ᱜᱮᱭᱟᱢ᱾ ᱪᱮᱫᱟᱜ ᱵᱟᱲᱟᱭᱟᱢ? ᱟᱢ ᱡᱩᱫᱤ ᱞᱩᱲᱩ ᱟᱨ ᱡᱟᱢᱵᱟ ᱦᱚᱲᱮᱢ ᱵᱟᱝ ᱠᱟᱱ ᱠᱷᱟᱡ, ᱛᱚ ᱥᱚᱝᱵᱤᱫᱷᱟᱱ ᱫᱚ ᱛᱷᱚᱲᱟ ᱜᱟᱱ ᱦᱚᱸᱢ ᱢᱟᱱᱟᱣ ᱜᱮᱭᱟ᱾ ᱟᱢ ᱫᱚ ᱪᱮᱫ ᱥᱚᱝᱵᱤᱫᱷᱟᱱᱮᱢ ᱢᱟᱱᱟᱣᱟ? ᱛᱚ ᱱᱤᱛᱚᱜ ᱫᱚ ᱢᱮᱱᱟ ᱵᱚᱞᱮ, ᱦᱮᱸ, ᱱᱤᱛᱚᱜ ᱠᱚ ᱠᱚᱱᱵᱷᱟᱨᱴᱚᱜ ᱠᱟᱱᱟ᱾ ᱦᱮᱸ, ᱡᱚᱠᱷᱚᱱ ᱤᱥᱟᱹᱭ ᱦᱚᱲ ᱠᱚ ᱵᱷᱩᱞᱟ, ᱩᱱ ᱥᱚᱢᱚᱭ ᱨᱮ ᱢᱟᱨᱟᱝ ᱵᱩᱨᱩ ᱥᱚᱭᱛᱟᱱ ᱵᱟᱵᱚᱫ ᱨᱮ ᱠᱚ ᱨᱚᱲᱟ, ᱛᱚ ᱩᱱ ᱥᱚᱢᱚᱭ ᱫᱚ ᱪᱮᱫ ᱮᱢ ᱢᱮᱱᱟ ᱵᱟᱲᱟᱭᱟᱢ? ᱦᱮᱸ, ᱪᱮᱫ ᱮᱢ ᱢᱮᱱᱟ? ᱢᱟᱥᱮ ᱞᱟᱹᱭ ᱢᱮ᱾ ᱟᱢ ᱜᱮᱪᱚᱢ ᱨᱚᱲ ᱠᱟᱫᱟ, ᱟᱢ ᱜᱮᱪᱚᱢ ᱨᱚᱲ ᱠᱟᱫᱟ᱾ ᱛᱚ ᱩᱱ ᱥᱚᱢᱚᱭ ᱫᱚ ᱢᱮᱱᱟ ᱥᱚᱝᱵᱤᱫᱷᱟᱱ, ᱥᱚᱝᱵᱤᱫᱷᱟᱱᱮᱢ ᱫᱤᱥᱟᱹᱭᱟ᱾ ᱟᱨ ᱱᱤᱛᱚᱜ ᱟᱢᱮᱢ ᱨᱚᱲᱮᱫ ᱠᱟᱱ, ᱤᱥᱟᱹᱭ ᱫᱷᱚᱨᱚᱢᱮᱢ ᱵᱤᱨᱩᱫᱷᱮᱫ ᱠᱟᱱ, ᱤᱥᱟᱹᱭ ᱫᱷᱚᱨᱚᱢᱮᱢ ᱚᱯᱚᱢᱟᱱᱮᱫ ᱠᱟᱱ, ᱡᱟᱦᱟᱸ ᱱᱤᱛᱚᱜ ᱤᱥᱟᱹᱭ ᱫᱷᱚᱨᱚᱢ ᱠᱚ ᱟᱯᱱᱟᱨᱮᱫ ᱠᱟᱱ, ᱱᱤᱛᱚᱜ ᱱᱚᱣᱟ ᱫᱚ ᱪᱮᱫ ᱜᱮᱭᱟ? ᱵᱟᱢ ᱵᱷᱩᱞ ᱫᱟ? ᱢᱚᱡᱟᱢ ᱠᱟᱹᱢᱤ ᱠᱟᱱᱟ᱾ ᱟᱨ ᱥᱟᱞᱟ ᱠᱟᱱᱟ, ᱚᱸᱰᱮ ᱜᱮᱞᱟᱝ ᱪᱟᱨᱟᱴ ᱯᱷᱟᱨᱱᱟᱣ ᱜᱚᱫ ᱠᱟᱢᱟ, ᱵᱩᱡᱷᱟᱹᱣ ᱠᱮᱫᱟᱢ? ᱟᱢ ᱫᱚ ᱥᱟᱯᱷᱟ ᱥᱟᱹᱯᱷᱤ ᱢᱮᱛᱟᱢ ᱠᱟᱱᱟ, ᱟᱢ ᱫᱚ ᱫᱟᱱ ᱰᱟᱝᱨᱟ ᱠᱟᱱᱟᱢ, ᱵᱤᱛᱠᱤᱞ ᱟᱨ ᱚᱱᱮ ᱢᱤᱦᱩ, ᱠᱟᱹᱴᱤᱡ ᱢᱤᱦᱩ ᱡᱮ, ᱛᱚᱣᱟ ᱱᱩᱱᱩ ᱢᱤᱦᱩ, ᱚᱠᱚᱭ ᱵᱟᱠᱚ ᱵᱟᱹᱜᱤᱣ ᱠᱟᱜ, ᱩᱱᱠᱩ ᱢᱤᱦᱩ ᱞᱮᱠᱟᱱ ᱦᱚᱲ ᱠᱟᱱᱟᱢ᱾ ᱤᱧ ᱥᱟᱯᱷᱟ ᱥᱟᱹᱯᱷᱤᱧ ᱞᱟᱹᱭ ᱫᱟᱲᱮᱭᱟᱜ ᱠᱟᱱᱟ᱾ ᱵᱟᱰᱟᱭ, ᱤᱧ ᱫᱚ ᱵᱟᱹᱧ ᱵᱟᱰᱟᱭ ᱠᱟᱱ ᱛᱟᱦᱮᱸ ᱠᱟᱱᱟ ᱡᱮ ᱟᱢ ᱩᱱᱟᱹᱜ ᱮᱢ ᱡᱟᱢᱵᱟᱣᱟ, ᱩᱱᱟᱹᱜ ᱮᱢ ᱵᱚᱵᱮᱭᱟ᱾ ᱛᱚ ᱤᱧ ᱫᱚ ᱚᱱᱠᱟᱱᱟᱜ ᱵᱟᱹᱧ ᱧᱮᱞ ᱠᱟᱜ ᱛᱟᱦᱮᱸ ᱠᱟᱱᱟ᱾ ᱢᱮᱱᱠᱷᱟᱱ ᱱᱤᱛᱚᱜ ᱤᱧ ᱧᱮᱧᱮᱞ ᱠᱟᱱᱟ ᱡᱮ ᱟᱢ ᱫᱚ ᱩᱱᱟᱹᱜ ᱡᱟᱢᱵᱟ, ᱩᱱᱟᱹᱜ ᱵᱚᱵᱮ ᱟᱨ ᱡᱚᱛᱚ ᱦᱚᱲ ᱠᱷᱚᱱ ᱟᱢ ᱫᱚ ᱟᱹᱰᱤ ᱞᱮᱞᱦᱟ ᱟᱨ ᱡᱟᱢᱵᱟ ᱥᱮ ᱵᱚᱠᱟ ᱦᱚᱲ ᱠᱟᱱᱟᱢ᱾ ᱱᱤᱭᱟᱹ ᱠᱚ ᱛᱟᱞᱟᱨᱮ ᱤᱧ ᱢᱤᱫ ᱵᱟᱨ ᱴᱩᱠᱨᱟᱹᱧ ᱨᱚᱲᱮᱫ ᱠᱟᱱᱟ᱾ ᱚᱠᱚᱭ ᱫᱚ ᱦᱟᱸᱜ ᱱᱤᱛᱚᱜ ᱟᱵᱚ ᱤᱥᱟᱹᱭ ᱦᱚᱲ ᱠᱚ ᱢᱤᱢᱤᱫ ᱨᱳᱥᱴᱟᱨ ᱠᱚ ᱢᱮᱱᱟᱜ ᱠᱚᱣᱟ ᱥᱮ ᱢᱤᱫ ᱵᱟᱨ ᱨᱤᱯᱞᱟᱭ ᱮᱢᱚᱜ ᱦᱚᱲ ᱠᱚ ᱢᱮᱱᱟᱜ ᱠᱚᱣᱟ, ᱛᱚ ᱩᱱᱠᱩ ᱴᱷᱮᱡ ᱛᱚ ᱟᱯᱮ ᱦᱚᱸ ᱫᱟᱭᱟ ᱠᱟᱛᱮ ᱱᱩᱭ ᱨᱤᱯᱞᱟᱭ ᱟᱭ ᱯᱮ ᱥᱮ ᱱᱩᱭ ᱵᱩᱡᱷᱟᱹᱣ ᱟᱭ ᱯᱮ᱾ ᱪᱮᱫᱟᱜ ᱡᱮ ᱤᱥᱟᱹᱭ ᱦᱚᱲ ᱤᱫᱤ ᱠᱟᱛᱮ ᱦᱟᱱᱟ ᱱᱚᱣᱟᱭ ᱨᱚᱲᱮᱫ ᱠᱟᱱᱟ ᱥᱮ ᱵᱟᱯᱮ ᱧᱮᱞ ᱩᱨᱩᱢᱮᱫ ᱠᱟᱱᱟ ᱡᱮ ᱱᱩᱭ ᱚᱠᱟ ᱠᱚᱭ ᱨᱚᱲᱮᱫ ᱠᱟᱱ, ᱚᱠᱟ ᱠᱚᱫᱚ ᱵᱟᱝ, ᱵᱟᱯᱮ ᱧᱮᱞ ᱩᱨᱩᱢᱮᱫ ᱠᱟᱱᱟ᱾ ᱱᱮ ᱦᱚᱲ ᱟᱯᱱᱟᱨ ᱜᱮ ᱨᱚᱲ ᱢᱮ ᱵᱟᱝ, ᱛᱚ ᱩᱱ ᱥᱚᱢᱚᱭ ᱟᱯᱱᱟᱨ ᱦᱚᱲ ᱜᱮ ᱥᱟᱵ ᱢᱮᱭᱟ᱾ ᱟᱨ ᱱᱤᱛᱚᱜ ᱧᱮᱞ ᱢᱮ, ᱱᱩᱭ ᱫᱤᱞᱤᱯ ᱥᱚᱨᱮᱱᱮ ᱨᱚᱲᱮᱫ ᱠᱟᱱᱟ, ᱱᱩᱭ ᱫᱚ ᱚᱠᱚᱭ ᱦᱚᱸ ᱵᱟᱠᱚ ᱢᱮᱛᱟᱭ ᱠᱟᱱᱟ᱾ ᱪᱟᱞᱟᱣᱮᱱ ᱫᱤᱱ ᱠᱚᱨᱮ ᱜᱚᱜᱚ ᱢᱟᱨᱤᱭᱟᱢ ᱢᱩᱨᱛᱤ ᱵᱟᱵᱚᱛ ᱨᱤᱧ ᱨᱚᱲ ᱞᱮᱫᱟ, ᱩᱱ ᱥᱚᱢᱚᱭ ᱨᱮ ᱢᱤᱫ ᱵᱚᱭᱦᱟ ᱥᱮ ᱢᱤᱫ ᱫᱟᱫᱟ ᱦᱚᱲᱮ ᱨᱤᱯᱞᱟᱭ ᱤᱫᱤᱧ ᱛᱟᱦᱮᱸ ᱠᱟᱱᱟ᱾ ᱟᱨ ᱱᱤᱛᱚᱜ ᱫᱚ ᱱᱩᱭ ᱫᱤᱞᱤᱯ ᱥᱚᱨᱮᱱᱮ ᱨᱚᱲᱮᱫ ᱠᱟᱱᱟ, ᱚᱱᱟ ᱦᱚᱸ ᱤᱥᱟᱹᱭ ᱫᱷᱚᱨᱚᱢ ᱵᱟᱵᱚᱛ ᱨᱮᱭᱟᱜ, ᱱᱚᱣᱟ ᱟᱥᱟᱢ ᱨᱮᱭᱟᱜ ᱤᱫᱤ ᱠᱟᱛᱮ ᱨᱚᱲᱮᱫ ᱠᱟᱱᱟ, ᱛᱚ ᱱᱩᱭ ᱫᱚ ᱵᱟᱠᱚ ᱢᱮᱛᱟᱭ ᱠᱟᱱᱟ᱾ ᱟᱫᱚ ᱚᱠᱟ ᱞᱮᱠᱟᱱ ᱟᱯᱮ ᱫᱚ ᱤᱭᱩᱴᱩᱵᱟᱨ ᱦᱚᱲ ᱯᱮ ᱦᱩᱭᱱᱟ, ᱠᱨᱤᱭᱮᱴᱟᱨ ᱦᱚᱲ ᱯᱮ ᱦᱩᱭᱱᱟ? ᱤᱧ ᱢᱟ ᱵᱩᱡᱷᱟᱹᱣ ᱵᱟᱹᱧ ᱧᱟᱢᱮᱫ ᱠᱟᱱᱟ, ᱚᱠᱟ ᱞᱮᱠᱟᱱ ᱠᱨᱤᱭᱮᱴᱟᱨ ᱯᱮ ᱦᱩᱭᱱᱟ? ᱦᱮᱸ, ᱠᱷᱟᱹᱞᱤ ᱦᱚᱲᱟᱜ ᱢᱮᱫᱦᱟ ᱧᱮᱞ ᱠᱟᱛᱮ ᱯᱮ ᱨᱤᱯᱞᱟᱭ ᱠᱚᱭᱟ᱾ ᱟᱨ ᱱᱚᱛᱮ ᱯᱮ ᱞᱟᱹᱭᱟ ᱵᱚᱞᱮ ᱚᱠᱚᱭ ᱫᱚᱨᱠᱟᱨ ᱯᱟᱲᱟᱜᱼᱟ, ᱚᱠᱚᱭ ᱞᱟᱹᱴᱩ ᱞᱟᱹᱴᱩ ᱤᱭᱟᱹ ᱦᱚᱲ ᱠᱟᱱᱟ ᱠᱚ, ᱢᱟᱦᱟᱥᱚᱭ ᱦᱚᱲ ᱠᱟᱱᱟ ᱠᱚ, ᱚᱠᱚᱭ ᱠᱚ ᱵᱟᱠᱚ ᱵᱩᱡᱷᱟᱹᱣ ᱮᱫᱟ, ᱮᱠᱟᱞᱛᱮ ᱟᱹᱰᱤ ᱵᱟᱹᱲᱤᱡ ᱵᱟᱹᱲᱤᱡ ᱠᱚ ᱨᱚᱲᱮᱫ ᱠᱟᱱᱟ, ᱩᱱᱠᱩ ᱦᱚᱲ ᱞᱮ ᱨᱤᱯᱞᱟᱭ ᱠᱚᱣᱟ᱾ ᱛᱚᱵᱮ ᱠᱷᱟᱱ ᱱᱩᱭ ᱦᱚᱲᱮ ᱚᱱᱠᱟ ᱵᱟᱹᱲᱤᱡ ᱵᱟᱹᱲᱤᱡ ᱮ ᱨᱚᱲᱮᱫ ᱠᱟᱱ, ᱛᱚ ᱱᱩᱭ ᱱᱤᱛᱚᱜ ᱧᱮᱞ ᱢᱮ ᱯᱩᱨᱟᱹ ᱡᱳᱨᱫᱟᱨ ᱮ ᱵᱤᱨᱩᱫᱷᱮᱫ ᱠᱟᱱ ᱟᱨ ᱦᱟᱱᱟ ᱱᱚᱣᱟᱭ ᱨᱚᱲᱮᱫ ᱠᱟᱱ, ᱛᱚᱵᱮ ᱠᱷᱟᱱ ᱱᱩᱭ ᱫᱚ ᱵᱟᱯᱮ ᱨᱤᱯᱞᱟᱭᱮᱭᱟ ᱥᱮ ᱵᱟᱯᱮ ᱫᱟᱲᱮᱭᱟᱭᱟ? ᱞᱟᱹᱭ ᱯᱮ ᱥᱟᱯᱷᱟ ᱥᱟᱹᱯᱷᱤ, ᱵᱟᱞᱮ ᱫᱟᱲᱮᱭᱟᱜᱼᱟ᱾ ᱛᱚᱵᱮ ᱠᱷᱟᱱ ᱟᱯᱮ ᱞᱟᱹᱜᱤᱫ ᱫᱚ ᱡᱟᱭᱜᱟ ᱵᱟᱹᱱᱩᱜᱼᱟ, ᱛᱷᱤᱨ ᱠᱚᱜ ᱯᱮ, ᱛᱷᱤᱨ ᱠᱚᱜ᱾ ᱵᱩᱡᱷᱟᱹᱣ? ᱚᱠᱟ ᱨᱮᱯᱮ ᱫᱩᱲᱩᱵ ᱵᱟᱲᱟᱣ ᱠᱟᱱᱟ ᱚᱸᱰᱮ ᱜᱮ ᱛᱷᱤᱨ ᱠᱚᱜ ᱯᱮ, ᱟᱞᱚᱯᱮ ᱨᱤᱯᱞᱟᱭ ᱵᱟᱲᱟᱣ ᱠᱚᱣᱟ᱾ ᱟᱨ ᱤᱭᱩᱴᱩᱵᱽ ᱨᱮᱜᱮ ᱥᱮ ᱥᱳᱥᱟᱞ ᱢᱤᱰᱤᱭᱟ ᱨᱮᱜᱮ ᱟᱞᱚᱯᱮ ᱦᱤᱡᱩᱜᱼᱟ᱾ ᱟᱯᱮ ᱫᱚ ᱨᱤᱯᱞᱟᱭ ᱮᱢᱚᱜ ᱦᱚᱲ ᱜᱮᱯᱮ ᱵᱟᱝ ᱠᱟᱱᱟ᱾ ᱦᱮᱸ, ᱱᱚᱣᱟ ᱜᱮ ᱠᱟᱹᱢᱤ ᱠᱟᱱ ᱛᱟᱯᱮᱭᱟ ᱟᱯᱮᱭᱟᱜ ᱫᱚ, ᱡᱟᱛᱮ ᱢᱤᱫ ᱚᱠᱚᱭ ᱫᱚ ᱠᱟᱱᱟᱭ ᱧᱮᱞ ᱩᱨᱩᱢᱚᱜ ᱦᱚᱲ ᱩᱱᱤ ᱜᱮ ᱨᱤᱯᱞᱟᱭᱮᱭᱟ, ᱢᱮᱱᱠᱷᱟᱱ ᱚᱠᱚᱭ ᱡᱟᱹᱥᱛᱤ ᱨᱚᱲᱮᱫ ᱠᱟᱱ ᱩᱱᱤ ᱫᱚ ᱵᱟᱹᱧ ᱨᱤᱯᱞᱟᱭᱟ, ᱪᱮᱫᱟᱜ ᱡᱮ ᱩᱱᱤ ᱛᱩᱞᱩᱡ ᱵᱟᱹᱧ ᱫᱟᱲᱮ ᱜᱮᱭᱟ᱾ ᱱᱤᱛ ᱚᱠᱚᱭ ᱠᱚ ᱫᱟᱞᱦᱟ ᱫᱟᱲᱮᱭᱟᱭᱟ ᱱᱩᱭ? ᱦᱮᱸ, ᱫᱤᱞᱤᱯ ᱥᱚᱨᱮᱱ ᱚᱠᱚᱭ ᱠᱚ ᱫᱟᱞᱦᱟ ᱫᱟᱲᱮᱭᱟᱭᱟ? ᱟᱨ ᱱᱩᱭ ᱪᱮᱛᱟᱱ ᱨᱮ FIR ᱚᱠᱚᱭ ᱠᱚ ᱮᱢ ᱫᱟᱲᱮᱭᱟᱜᱼᱟ? ᱚᱠᱚᱭ ᱵᱟᱠᱚ ᱫᱟᱲᱮᱭᱟᱜᱼᱟ᱾ ᱪᱮᱫᱟᱜ ᱡᱮ ᱱᱩᱭ ᱫᱚ ᱡᱚᱛᱚ ᱤᱥᱟᱹᱭ ᱦᱚᱲ ᱨᱮᱱ ᱢᱤᱫ ᱪᱤᱞᱤ ᱠᱟᱱᱟᱭ, ᱵᱟᱰᱟᱭ ᱜᱮᱭᱟᱵᱚᱱ ᱵᱟᱝ? ᱚᱠᱚᱭ ᱦᱚᱸ ᱵᱟᱠᱚ ᱫᱟᱞᱦᱟ ᱫᱟᱲᱮᱭᱟᱭᱟ ᱱᱩᱭ ᱫᱤᱞᱤᱯ ᱥᱚᱨᱮᱱ, ᱟᱨ ᱚᱠᱚᱭ ᱦᱚᱸ ᱪᱮᱫ ᱦᱚᱸ ᱵᱟᱠᱚ ᱢᱮᱱ ᱫᱟᱲᱮᱣᱟᱭᱟ᱾ ᱱᱩᱭ ᱫᱤᱞᱤᱯ ᱥᱚᱨᱮᱱ ᱫᱚ FIR ᱞᱟᱹᱜᱤᱫ ᱛᱮᱦᱚᱸ ᱵᱟᱭ ᱵᱚᱛᱚᱨᱚᱜᱼᱟ᱾ ᱦᱮᱸ, ᱟᱨ ᱟᱵᱚ ᱫᱚ ᱯᱚᱪᱨᱟ ᱵᱷᱟᱜᱟᱣ ᱦᱚᱲ ᱠᱟᱱᱟ ᱵᱚᱱ᱾ ᱟᱵᱚ ᱤᱥᱟᱹᱭ ᱦᱚᱲ ᱫᱚ ᱟᱹᱰᱤ ᱯᱚᱪᱨᱟ ᱜᱮᱭᱟ ᱵᱚᱱ᱾ ᱢᱤᱫ ᱵᱟᱨ ᱠᱟᱛᱷᱟ ᱵᱚᱱ ᱢᱮᱛᱟᱣ ᱠᱚ ᱠᱷᱟᱡ ᱜᱮ, ᱦᱮᱸ, ᱟᱵᱚ ᱫᱚᱵᱚᱱ ᱯᱟᱹᱪᱷᱞᱟᱹᱜ ᱟᱵᱚᱱ, ᱪᱤᱠᱟᱹᱜ ᱟᱵᱚᱱ᱾ ᱦᱮᱸ, ᱟᱨ ᱱᱩᱭ ᱧᱮᱞ ᱢᱮ, ᱟᱨ ᱱᱩᱭ ᱧᱮᱞ ᱢᱮ, ᱯᱩᱨᱟᱹᱭ ᱨᱚᱲᱮᱫ ᱠᱟᱱᱟ, ᱱᱩᱭ ᱪᱮᱫ ᱦᱚᱸ ᱵᱟᱵᱚᱱ ᱢᱮᱛᱟᱭ ᱠᱟᱱᱟ, ᱩᱞᱴᱟᱹ ᱛᱮ ᱟᱵᱚ ᱜᱮ ᱫᱷᱟᱢᱠᱟᱣᱮᱫ ᱵᱚᱱ ᱠᱟᱱᱟ᱾ ᱮᱱᱠᱷᱟᱱ ᱫᱚ ᱛᱚᱵᱮ ᱟᱵᱚ ᱫᱚ ᱪᱮᱫ, ᱪᱤᱞᱤ ᱠᱟᱱᱟ ᱵᱚᱱ? ᱠᱷᱟᱹᱞᱤ ᱦᱚᱲ ᱛᱟᱞᱟ ᱨᱮᱜᱮ ᱵᱚᱞᱮ ᱦᱚᱲ ᱫᱚᱵᱚᱱ ᱫᱚᱢᱟ ᱵᱚᱞᱮ, ᱢᱮᱱᱠᱷᱟᱱ ᱮᱴᱟᱜ ᱛᱟᱞᱟ ᱨᱮᱫᱚ, ᱚᱱᱮ ᱚᱱᱠᱟ ᱮᱴᱟᱜ ᱫᱷᱚᱨᱚᱢ ᱛᱟᱞᱟ ᱨᱮᱫᱚ ᱫᱚᱢ ᱫᱚ ᱵᱟᱹᱱᱩᱜ ᱛᱟᱵᱚᱱᱟ, ᱥᱮ ᱵᱟᱵᱚ ᱨᱤᱯᱞᱟᱭ ᱫᱟᱲᱮᱭᱟᱠᱚᱣᱟ? ᱠᱷᱟᱹᱞᱤ ᱱᱤᱡᱮᱨ ᱫᱷᱚᱨᱚᱢ ᱨᱮᱱ ᱢᱚᱛᱚᱡ ᱵᱚᱱ ᱨᱤᱯᱞᱟᱭ ᱠᱚᱣᱟ᱾ ᱛᱚ ᱴᱷᱤᱠ ᱜᱮᱭᱟ, ᱟᱯᱮ ᱡᱟᱦᱟᱸ ᱛᱤᱱᱟᱹᱜ ᱱᱚᱣᱟ ᱵᱷᱤᱰᱤᱭᱳ ᱯᱮ ᱧᱮᱞᱮᱫ ᱠᱟᱱᱟ, ᱛᱚ ᱡᱚᱛᱚ ᱦᱚᱲ ᱢᱤᱞᱟᱹᱣ ᱠᱟᱛᱮ ᱟᱵᱚ ᱩᱱᱠᱩ ᱵᱚᱱ ᱜᱚᱲᱚ ᱟᱠᱚᱣᱟ, ᱚᱠᱚᱭ ᱫᱚ ᱪᱮᱫ ᱦᱚᱸ ᱵᱟᱠᱚ ᱧᱟᱢ ᱟᱠᱟᱫᱟ᱾ ᱦᱚᱞᱟ ᱢᱟᱦᱫᱮᱨ ᱜᱮ ᱟᱞᱮ ᱥᱮᱫ ᱪᱟᱣᱞᱮ ᱴᱟᱠᱟ ᱯᱚᱭᱥᱟ ᱠᱚ ᱩᱴᱷᱟᱹᱣ ᱠᱮᱫᱟ ᱠᱚ, ᱩᱱᱠᱩ ᱜᱚᱲᱚ ᱠᱚ ᱞᱟᱹᱜᱤᱫ᱾ ᱚᱠᱚᱭ ᱫᱚ ᱚᱠᱟ ᱡᱟᱭᱜᱟ ᱨᱮ ᱱᱤᱛᱚᱜ ᱵᱟᱠᱚ ᱧᱟᱢᱮᱫ ᱠᱟᱱ ᱡᱚᱢᱟᱜ ᱧᱩᱣᱟᱜ ᱴᱟᱠᱟ ᱯᱚᱭᱥᱟ ᱩᱠᱞᱟᱱ ᱜᱮᱭᱟ ᱠᱚ, ᱩᱱᱠᱩ ᱦᱚᱲ ᱜᱚᱲᱚ ᱠᱚ ᱞᱟᱹᱜᱤᱫ ᱛᱮ ᱟᱞᱮ ᱥᱮᱫ ᱦᱚᱸᱠᱚ ᱩᱴᱷᱟᱹᱣ ᱠᱮᱫᱟ᱾ ᱛᱚ ᱚᱱᱟ ᱤᱭᱟᱹᱛᱮ ᱢᱮᱱᱮᱫ ᱠᱟᱱᱟ, ᱟᱯᱮ ᱚᱱᱟ ᱱᱟᱠᱷᱟ ᱨᱮᱦᱚᱸ ᱟᱯᱮ ᱜᱚᱲᱚ ᱞᱟᱹᱜᱤᱫ ᱛᱮ ᱮᱢᱚᱜ ᱛᱟᱵᱚᱱ ᱯᱮ, ᱟᱨ ᱵᱟᱯᱮ ᱫᱟᱲᱮᱭᱟᱜ ᱨᱮᱦᱚᱸ ᱦᱩᱭ ᱫᱟᱲᱮᱭᱟᱜᱼᱟ ᱟᱯᱮ ᱥᱳᱥᱟᱞ ᱢᱤᱰᱤᱭᱟ ᱨᱮ ᱢᱤᱫ ᱵᱟᱨ ᱠᱟᱛᱷᱟ ᱫᱚᱦᱚᱭ ᱛᱟᱯᱮ, ᱟᱨ ᱩᱱᱠᱩ ᱡᱟᱛᱮ ᱫᱤᱞ ᱫᱟᱲᱮ ᱠᱚ ᱟᱹᱭᱠᱟᱹᱣ᱾ ᱟᱨ ᱡᱟᱹᱥᱛᱤ ᱠᱟᱭᱛᱮ ᱱᱩᱭ ᱫᱤᱞᱤᱯ ᱥᱚᱨᱮᱱ, ᱱᱩᱭ ᱞᱟᱹᱜᱤᱫ ᱛᱮ ᱟᱯᱮ ᱪᱮᱫ ᱯᱮ ᱪᱤᱠᱟᱹᱭᱟ ᱪᱮᱫ ᱫᱚ ᱵᱟᱝ, ᱚᱱᱟ ᱞᱟᱹᱜᱤᱫ ᱛᱮ ᱚᱱᱟ ᱫᱚ ᱟᱯᱮᱭᱟᱜ ᱠᱟᱱᱟ᱾ ᱢᱮᱱᱠᱷᱟᱱ ᱤᱧ ᱫᱚ ᱱᱚᱣᱟ ᱜᱤᱧ ᱢᱮᱱ ᱦᱚᱪᱚᱭᱮᱫ ᱠᱟᱱᱟ, ᱡᱳᱨᱫᱟᱨ ᱱᱩᱭ ᱟᱯᱮ ᱢᱮᱛᱟᱭ ᱛᱟᱵᱚᱱ ᱯᱮ, ᱪᱮᱫᱟᱜ ᱡᱮ ᱱᱚᱝᱠᱟᱱᱟᱜ ᱵᱷᱤᱰᱤᱭᱳ ᱟᱹᱜᱩᱭᱮᱫ ᱠᱟᱱᱟ᱾ ᱟᱨ ᱱᱚᱝᱠᱟᱱᱟᱜ ᱵᱷᱤᱰᱤᱭᱳ ᱡᱟᱛᱮ ᱟᱞᱚᱭ ᱟᱹᱜᱩᱭ, ᱡᱟᱛᱮ ᱡᱚᱛᱚ ᱦᱚᱲ ᱢᱚᱡᱽ ᱥᱩᱞᱩᱠ ᱟᱨ ᱥᱟᱱᱛᱤ ᱨᱮᱵᱚᱱ ᱛᱟᱦᱮᱱ᱾ ᱟᱨ ᱱᱩᱭ ᱦᱚᱲ ᱪᱤᱠᱟᱹ ᱛᱮᱵᱚᱱ ᱫᱟᱵᱚᱱᱮᱭᱟ, ᱪᱤᱠᱟᱹ ᱛᱮᱵᱚᱱ ᱞᱟᱛᱟᱨᱮᱭᱟ, ᱪᱤᱠᱟᱹ ᱛᱮᱵᱚᱱ ᱰᱟᱣᱩᱱᱮᱭᱟ, ᱚᱱᱟ ᱞᱟᱹᱜᱤᱫ ᱛᱮ ᱟᱯᱮ ᱴᱷᱮᱱ ᱱᱤᱭᱟᱹ ᱜᱮ ᱱᱮᱦᱚᱨ ᱛᱟᱦᱮᱱ ᱠᱟᱱᱟ, ᱡᱟᱛᱮ ᱱᱩᱭ ᱞᱟᱹᱜᱤᱫ ᱛᱮ ᱡᱟᱦᱟᱱᱟᱜ ᱵᱟᱝ ᱡᱟᱦᱟᱱᱟᱜ ᱪᱤᱠᱟᱹᱭ ᱡᱟᱹᱨᱩᱲ ᱛᱟᱵᱚᱱᱟ᱾ ᱚᱱᱟᱜᱮ ᱤᱧ ᱫᱩᱧ ᱢᱮᱱᱮᱫ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮ ᱡᱟᱦᱟᱸ ᱛᱤᱱᱟᱹᱜ ᱵᱚᱱ ᱧᱮᱞ ᱫᱟᱲᱮᱭᱟᱜ ᱠᱟᱱ, ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞ ᱠᱮᱫ, ᱚᱱᱟ ᱤᱭᱟᱹᱛᱮ ᱟᱭᱢᱟ ᱥᱟᱨᱦᱟᱣ᱾ ᱛᱚ ᱛᱮᱦᱮᱧᱟᱜ ᱵᱷᱤᱰᱤᱭᱳ ᱫᱚᱵᱚᱱ ᱥᱚᱨᱴ ᱠᱟᱜ ᱠᱟᱱᱟ, ᱚᱱᱠᱟ ᱜᱮ ᱮᱴᱟᱜ ᱵᱷᱤᱰᱤᱭᱳ ᱨᱮ ᱧᱟᱯᱟᱢ ᱠᱟᱱᱟ᱾ ᱢᱟ ᱥᱟᱱᱟᱢ ᱠᱚ ᱡᱤᱥᱩ ᱢᱟᱨᱟᱝ᱾